ᱡᱚᱦᱟᱨ, ᱤᱧ ᱠᱟᱱᱟ ᱥᱚᱨᱮᱱ, ᱟᱯᱮ ᱥᱟᱱᱟᱢ ᱠᱚᱜᱮ ᱥᱟᱱᱛᱟᱲᱤ ᱥᱯᱮᱥᱟᱞ ᱨᱤᱧ ᱥᱟᱹᱜᱩᱱ ᱫᱟᱨᱟᱢ ᱯᱮᱭᱟ᱾ ᱧᱮᱞᱟᱵᱚᱱ ᱛᱮᱦᱮᱧᱟᱜ ᱠᱷᱚᱵᱚᱨ ᱠᱚ᱾ ᱳᱭᱮᱥᱴ ᱵᱮᱝᱜᱚᱞ ᱯᱚᱱᱚᱛ ᱨᱮᱭᱟᱜ ᱠᱳᱞᱠᱟᱛᱟ ᱨᱮ ᱥᱟᱱᱛᱟᱲ ᱦᱚᱲ ᱠᱚᱣᱟᱜ ᱢᱤᱫ ᱢᱟᱨᱟᱝ ᱢᱤᱪᱷᱤᱞ ᱧᱮᱞ ᱮᱱᱟ ᱟᱨ ᱚᱱᱟ ᱢᱤᱪᱷᱤᱞ ᱨᱮᱫᱚ ᱵᱷᱮᱜᱟᱨ ᱵᱷᱮᱜᱟᱨ ᱦᱚᱱᱚᱛ ᱯᱚᱱᱚᱛ ᱨᱮᱱ ᱦᱟᱡᱟᱨ ᱦᱟᱡᱟᱨ ᱦᱚᱲ ᱠᱚ ᱥᱮᱴᱮᱨ ᱞᱮᱱᱟ ᱟᱨ ᱥᱟᱹᱨᱤ ᱫᱷᱚᱨᱚᱢ ᱠᱳᱰ ᱧᱟᱢ ᱞᱟᱹᱜᱤᱫ ᱛᱮ ᱥᱚᱨᱠᱟᱨ ᱴᱷᱮᱱ ᱫᱟᱹᱵᱤ ᱠᱚ ᱥᱚᱫᱚᱨ ᱠᱮᱫᱟ᱾ ᱨᱮᱭᱟᱜ ᱦᱟᱣᱲᱟ ᱨᱟᱡᱽ ᱰᱟᱦᱟᱨ ᱨᱮ ᱧᱮᱞ ᱮᱱᱟ ᱠᱚ ᱥᱟᱭ ᱜᱮ ᱥᱟᱭ ᱥᱟᱱᱛᱟᱲ ᱦᱚᱲ᱾ ᱜᱟᱫᱮᱞ ᱜᱟᱫᱮᱞ ᱥᱟᱱᱛᱟᱲ ᱦᱚᱲ ᱚᱱᱟ ᱢᱤᱴᱤᱝ ᱨᱮ ᱥᱮᱴᱮᱨ ᱠᱟᱛᱮ ᱢᱤᱪᱷᱤᱞ ᱢᱤᱴᱤᱝ ᱛᱟᱞᱟᱛᱮ ᱫᱟᱹᱵᱤ ᱠᱚ ᱥᱚᱫᱚᱨᱮᱫ ᱠᱟᱱᱟ ᱥᱚᱨᱠᱟᱨ ᱴᱷᱮᱱ, ᱡᱟᱦᱟᱸ ᱫᱚ ᱯᱚᱥᱪᱤᱢ ᱵᱟᱝᱞᱟ ᱨᱮᱱ ᱥᱟᱱᱛᱟᱲ ᱦᱚᱲ ᱟᱹᱰᱤ ᱫᱤᱱ ᱠᱷᱚᱱ ᱜᱮ ᱥᱟᱹᱨᱤ ᱫᱷᱚᱨᱚᱢ ᱠᱳᱰ ᱠᱚ ᱠᱷᱚᱡᱽ ᱦᱤᱡᱩᱜ ᱠᱟᱱᱟ, ᱢᱮᱱᱠᱷᱟᱱ ᱱᱤᱛ ᱦᱟᱹᱵᱤᱡ ᱛᱮ ᱥᱟᱹᱨᱤ ᱫᱷᱚᱨᱚᱢ ᱠᱳᱰ ᱥᱚᱨᱠᱟᱨ ᱵᱟᱭ ᱮᱢᱟ ᱠᱚ ᱠᱟᱱᱛᱮ ᱛᱤᱦᱤᱧ ᱫᱚ ᱠᱳᱞᱠᱟᱛᱟ ᱨᱮ ᱦᱩᱞᱥᱟᱹᱭ ᱠᱚ ᱮᱛᱚᱦᱚᱵ ᱟᱠᱟᱫᱟ᱾ ᱚᱱᱟ ᱦᱩᱞᱥᱟᱹᱭ ᱨᱮ ᱧᱮᱞ ᱮᱱᱟ ᱵᱷᱮᱜᱟᱨ ᱵᱷᱮᱜᱟᱨ ᱦᱚᱱᱚᱛ ᱯᱚᱱᱚᱛ ᱨᱮᱱ ᱥᱟᱱᱛᱟᱲ ᱦᱚᱲ ᱠᱚ ᱢᱤᱫ ᱠᱟᱛᱮ ᱜᱚᱴᱟ ᱠᱳᱞᱠᱟᱛᱟ ᱠᱚ ᱟᱸᱫᱳᱲ ᱟᱠᱟᱫᱟ᱾ এনেছি যে এই আমরা সাঁওতাল জাতি, আমাদের নিজস্ব একটা ধর্ম আছে, সারি ধর্ম। সেই সারি ধর্মের কোড যাতে স্বীকৃতি পায়, কলাম কোড স্বীকৃতি পায়, সেই দাবিতে এবং সেই দাবিটা বিধানসভাতে বিল আকারে পাস করতে হবে, এই দাবিকে সামনে রেখে আজকে সারি ধর্মের সাঁওতালরা, সাঁওতাল মানুষজন এখানে জমায়েত হয়েছে। বললাম, আপনারা যেটা মূল দাবি আছে, আপনারা একটা আলাদা একটা আপনি পৃথক চাইছেন, কি পৃথক চাইছেন আপনারা? আমরা সাঁওতাল জাতি, আমাদের নিজস্ব সংস্কৃতি আছে, নিজস্ব ধর্ম আছে, সেই ধর্মের কোড দরকার। সেই সারি ধর্ম কোড পাওয়ার জন্য যে আন্দোলন চলছে, তার একটা পদক্ষেপ বা তার একটা ধাপ হচ্ছে বিধানসভাতে সারি ধর্ম কোড বিল পাস করা। সেই সারি ধর্ম কোড বিলটা যাতে আগামী দিনে এই শীতকালীন অধিবেশনে বিধানসভাতে পাস হয়, এটাই আমাদের দাবি। ᱚᱱᱟ ᱢᱤᱴᱤᱝ ᱢᱤᱪᱷᱤᱞ ᱨᱮ ᱧᱮᱞ ᱮᱱᱟ, ᱚᱠᱚᱭ ᱫᱚ ᱟᱜᱼᱥᱟᱨ ᱠᱚ ᱤᱫᱤ ᱟᱠᱟᱫ, ᱚᱠᱚᱭ ᱫᱚ ᱠᱟᱹᱯᱤ ᱛᱟᱨᱣᱟᱲᱤ ᱠᱚ ᱤᱫᱤ ᱟᱠᱟᱫ, ᱚᱠᱚᱭ ᱫᱚ ᱴᱮᱸᱜᱚᱡ ᱠᱚ ᱤᱫᱤ ᱟᱠᱟᱫ, ᱚᱱᱠᱟ ᱜᱮ ᱵᱷᱮᱜᱟᱨ ᱵᱷᱮᱜᱟᱨ ᱦᱟᱹᱛᱭᱟᱹᱨ ᱱᱤᱭᱟᱹᱛᱮ ᱟᱨ ᱥᱚᱨᱠᱟᱨ ᱥᱟᱹᱨᱤ ᱫᱷᱚᱨᱚᱢ ᱠᱳᱰ ᱵᱟᱭ ᱮᱢᱚᱜ ᱠᱟᱱᱛᱮ ᱚᱱᱟ ᱨᱮᱭᱟᱜ ᱠᱟᱛᱷᱟ ᱦᱚᱸ ᱢᱤᱪᱷᱤᱞ ᱢᱤᱴᱤᱝ ᱨᱮ ᱥᱞᱳᱜᱟᱱ ᱛᱟᱞᱟ ᱛᱮᱠᱚ ᱥᱚᱫᱚᱨᱮᱫ ᱠᱟᱱᱟ᱾ ᱯᱚᱥᱪᱤᱢ ᱵᱟᱝᱞᱟ ᱨᱮᱱ ᱥᱟᱱᱛᱟᱲ ᱦᱚᱲ ᱠᱚᱫᱚ ᱥᱟᱹᱨᱤ ᱫᱷᱚᱨᱚᱢ ᱠᱳᱰ ᱠᱚ ᱠᱷᱚᱡᱽ ᱠᱟᱱᱟ ᱟᱨ ᱚᱱᱟ ᱠᱳᱰ ᱠᱚ ᱧᱟᱢ ᱞᱮᱠᱷᱟᱱ ᱜᱮ ᱟᱠᱚᱣᱟᱜ ᱡᱟᱦᱟᱸ ᱛᱤᱱᱟᱹᱜ ᱞᱟᱹᱠᱛᱤᱭᱟᱱᱟᱜ ᱠᱟᱜᱚᱡᱽ ᱯᱚᱛᱨᱚ ᱨᱮᱦᱚᱸ ᱟᱠᱚᱣᱟᱜ ᱥᱟᱹᱨᱤ ᱫᱷᱚᱨᱚᱢ ᱠᱚᱞᱚᱢ ᱠᱳᱰ ᱨᱮᱭᱟᱜ ᱠᱟᱛᱷᱟ ᱠᱚ ᱚᱞ ᱛᱚᱞ ᱫᱟᱲᱮᱭᱟᱜᱼᱟ ᱥᱮ ᱫᱷᱚᱨᱚᱢ ᱦᱚᱸᱠᱚ ᱞᱟᱜᱟᱣ ᱫᱟᱲᱮᱭᱟᱜᱼᱟ᱾ ᱢᱮᱱᱠᱷᱟᱱ ᱥᱟᱹᱨᱤ ᱫᱷᱚᱨᱚᱢ ᱠᱳᱰ ᱵᱟᱝ ᱠᱚ ᱧᱟᱢ ᱟᱠᱟᱫ ᱛᱮ ᱡᱟᱦᱟᱸ ᱯᱷᱚᱨᱚᱢ ᱨᱮᱜᱮ, ᱡᱟᱦᱟᱸ ᱥᱚᱨᱠᱟᱨᱤ ᱠᱷᱟᱛᱟ ᱨᱮᱜᱮ ᱥᱟᱱᱛᱟᱲ ᱦᱚᱲᱟᱜ ᱚᱠᱟᱴᱟᱜ ᱫᱷᱚᱨᱚᱢ ᱠᱟᱱᱟ, ᱚᱱᱟ ᱴᱷᱤᱠ ᱥᱟᱺᱦᱤᱡ ᱵᱟᱝ ᱠᱚ ᱚᱞ ᱛᱚᱞ ᱫᱟᱲᱮᱭᱟᱜ ᱠᱟᱱᱟ᱾ ᱚᱱᱟᱛᱮ ᱥᱟᱱᱛᱟᱲ ᱦᱚᱲ ᱠᱚᱫᱚ ᱥᱟᱹᱨᱤ ᱫᱷᱚᱨᱚᱢ ᱠᱚ ᱠᱷᱚᱡᱽ ᱠᱟᱱᱟ᱾ ᱛᱤᱱᱟᱹᱜ ᱞᱚᱜᱚᱱ ᱥᱟᱱᱛᱟᱲ ᱦᱚᱲ ᱠᱚ ᱥᱟᱹᱨᱤ ᱫᱷᱚᱨᱚᱢ ᱠᱳᱰ ᱮ ᱮᱢᱟ ᱠᱚᱣᱟ ᱥᱚᱨᱠᱟᱨ, ᱩᱱᱟᱹᱜ ᱜᱮ ᱵᱟᱝᱢᱟ ᱥᱟᱱᱛᱟᱲ ᱦᱚᱲ ᱠᱚᱣᱟᱜ ᱵᱷᱟᱜᱮ ᱦᱩᱭᱩᱜᱼᱟ᱾ ᱚᱱᱟ ᱠᱷᱟᱹᱛᱤᱨ ᱛᱮ ᱛᱤᱦᱤᱧ ᱜᱚᱴᱟ ᱠᱳᱞᱠᱟᱛᱟ ᱥᱟᱱᱛᱟᱲ ᱦᱚᱲ ᱠᱚ ᱯᱮᱨᱮᱡ ᱟᱠᱟᱱᱟ ᱟᱨ ᱩᱱᱠᱩᱣᱟᱜ ᱦᱮᱞᱢᱮᱞ ᱦᱩᱭᱩᱜ ᱠᱟᱱᱟ ᱠᱳᱞᱠᱟᱛᱟ ᱨᱮᱭᱟᱜ ᱨᱟᱱᱤ ᱨᱟᱥᱢᱚᱱᱤ ᱰᱟᱦᱟᱨ ᱨᱮ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱧᱮᱞ ᱫᱟᱵᱚᱱ ᱡᱟᱦᱟᱸ ᱞᱮᱠᱟ ᱥᱟᱹᱨᱤ ᱫᱷᱚᱨᱚᱢ ᱠᱳᱰ ᱤᱫᱤ ᱠᱟᱛᱮ ᱛᱮᱦᱮᱧ ᱢᱤᱫ ᱢᱟᱨᱟᱝ ᱢᱤᱪᱷᱤᱞ ᱦᱩᱭ ᱞᱮᱱᱟ᱾ ᱟᱨ ᱱᱚᱣᱟ ᱵᱟᱵᱚᱫ ᱛᱮᱜᱮ ᱤᱧ ᱥᱟᱞᱟᱜ ᱱᱤᱛ ᱡᱚᱯᱲᱟᱣ ᱢᱮᱱᱟᱜ ᱠᱟᱫᱮᱭᱟ ᱯᱷᱳᱱ ᱠᱚᱞ ᱨᱮ ᱥᱩᱵᱳᱫᱷ ᱦᱟᱸᱥᱫᱟ, ᱡᱟᱦᱟᱸᱭ ᱫᱚ ᱥᱟᱹᱨᱤ ᱫᱷᱚᱨᱚᱢ ᱠᱳᱨ ᱠᱚᱢᱤᱴᱤ ᱨᱮᱱ ᱠᱚᱱᱵᱷᱮᱱᱟᱨ ᱠᱟᱱᱟᱭ᱾ ᱜᱚᱢᱠᱮ ᱡᱚᱦᱟᱨ᱾ ᱡᱟᱦᱟᱸ ᱞᱮᱠᱟ ᱱᱚᱣᱟ ᱨᱮᱞᱤ ᱦᱩᱭᱩᱜ ᱠᱟᱱᱟ, ᱟᱞᱮ ᱵᱟᱲᱟᱭ ᱥᱟᱱᱟ ᱞᱮᱭᱟ ᱱᱚᱣᱟ ᱨᱮᱞᱤ ᱫᱚ ᱪᱮᱫ ᱠᱷᱟᱹᱛᱤᱨ ᱦᱩᱭᱩᱜ ᱠᱟᱱᱟ ᱟᱨ ᱪᱮᱫᱟᱜ ᱦᱩᱭᱩᱜ ᱠᱟᱱᱟ ᱜᱚᱢᱠᱮ? ᱥᱟᱱᱛᱟᱲ ᱠᱚᱣᱟᱜ ᱫᱷᱚᱨᱚᱢ ᱜᱮ ᱥᱟᱹᱨᱤ ᱫᱷᱚᱨᱚᱢ ᱠᱟᱱᱟ᱾ ᱱᱚᱣᱟ ᱥᱟᱹᱨᱤ ᱫᱷᱚᱨᱚᱢ ᱞᱟᱹᱜᱤᱫ ᱡᱟᱛᱮ ᱟᱞᱟᱫᱟ ᱛᱮ ᱠᱳᱰ ᱡᱟᱛᱮ ᱟᱵᱚ ᱵᱚᱱ ᱧᱟᱢ ᱢᱟ, ᱚᱱᱟ ᱞᱟᱹᱜᱤᱫ ᱛᱮ ᱯᱚᱥᱪᱤᱢ ᱵᱚᱝᱜᱚ ᱵᱤᱫᱷᱟᱱ ᱥᱚᱵᱷᱟ ᱨᱮ ᱡᱟᱛᱮ ᱢᱤᱫᱴᱟᱝ ᱵᱤᱞ ᱠᱚ ᱠᱳᱞ ᱢᱟ, ᱚᱱᱟ ᱚᱱᱩᱢᱳᱫᱚᱱ ᱠᱟᱛᱮ, ᱚᱱᱟ ᱞᱟᱹᱜᱤᱫ ᱛᱮ ᱱᱚᱣᱟ ᱨᱮᱞᱤ ᱫᱚ, ᱡᱮ ᱯᱚᱥᱪᱤᱢ ᱵᱚᱝᱜᱚ ᱵᱤᱫᱷᱟᱱ ᱥᱚᱵᱷᱟ ᱠᱷᱚᱱ ᱚᱱᱟ ᱵᱤᱞ ᱫᱚ ᱱᱚᱰᱮ ᱠᱚ ᱮᱯᱨᱩᱵᱷ ᱟᱠᱚ, ᱟᱫᱚ ᱥᱮᱱᱴᱨᱟᱞ ᱨᱮᱠᱚ ᱠᱳᱞᱟ᱾ ᱦᱮᱸ᱾ ᱚᱱᱟ ᱞᱟᱹᱜᱤᱫ ᱟᱱᱫᱳᱞᱚᱱ ᱫᱚ ᱟᱵᱚᱣᱟᱜ ᱫᱚ ᱪᱟᱞᱟᱜ ᱠᱟᱱᱟ ᱟᱨᱠᱤ᱾ ᱮᱠᱟᱞ ᱛᱮ, ᱟᱫᱚ ᱮᱠᱟᱞ ᱛᱮ᱾ ᱱᱚᱣᱟ ᱵᱟᱵᱚᱫ ᱛᱮᱜᱮ ᱱᱚᱜᱼᱚᱭ 22ᱴᱤ ᱥᱚᱝᱜᱚᱴᱷᱚᱱ ᱨᱮᱱ ᱢᱟᱲᱛᱮ ᱠᱚ ᱟᱛᱮ ᱡᱟᱦᱟᱸ ᱛᱮᱭᱟᱨ ᱦᱩᱭ ᱠᱟᱱᱟ, ᱚᱱᱟ ᱟᱫᱚ ᱱᱚᱰᱮ ᱟᱵᱚ ᱟᱱᱫᱳᱞᱚᱱ ᱛᱮᱦᱮᱧ ᱠᱚ ᱥᱟᱢᱤᱞ ᱞᱮᱱᱟ᱾ ᱮᱠᱟᱞ ᱛᱮ, ᱮᱠᱟᱞ ᱛᱮ᱾ ᱮᱱᱠᱷᱟᱱ ᱜᱚᱢᱠᱮ, ᱱᱚᱣᱟ ᱱᱤᱛ ᱫᱷᱟᱹᱵᱤᱡ ᱛᱮ ᱱᱚᱣᱟ ᱯᱟᱹᱲᱤ ᱛᱤᱱᱟᱹᱜ ᱜᱟᱱ ᱯᱮ ᱞᱟᱦᱟ ᱟᱠᱟᱫᱟ? ᱦᱮᱸ᱾ ᱦᱮᱸ᱾ ᱟᱫᱚ ᱱᱚᱣᱟ ᱫᱚ ᱜᱷᱚᱴᱚᱱᱟ ᱦᱩᱭᱩᱜ ᱠᱟᱱᱟ ᱱᱤᱝ ᱱᱤᱝᱠᱟᱹ, ᱱᱚᱣᱟ ᱟᱱᱫᱳᱞᱚᱱ ᱫᱚ ᱟᱞᱮ ᱞᱮ ᱥᱟᱯᱲᱟᱣ ᱟᱠᱟᱫᱟ ᱡᱷᱚᱛᱚ 22ᱴᱤ ᱥᱟᱱᱛᱟᱲ ᱥᱳᱥᱟᱞ ᱚᱨᱜᱟᱱᱟᱭᱡᱮᱥᱚᱱ, ᱡᱟᱦᱟᱸᱭ ᱥᱟᱹᱨᱤ ᱫᱷᱚᱨᱚᱢ ᱠᱚ ᱤᱭᱟᱹᱭᱮᱫᱟ, ᱩᱱᱠᱩ ᱥᱟᱹᱨᱤ ᱫᱷᱚᱨᱚᱢ ᱵᱟᱛᱮ ᱡᱟᱦᱟᱸᱭ ᱠᱚ ᱟᱱᱫᱳᱞᱚᱱ ᱮᱫᱟ, ᱱᱚᱜᱼᱚ ᱱᱚᱝᱠᱟᱱ ᱥᱳᱥᱟᱞ ᱚᱨᱜᱟᱱᱟᱭᱡᱮᱥᱚᱱ ᱢᱤᱫ ᱠᱟᱛᱮ ᱱᱚᱣᱟ ᱫᱚᱞᱮ ᱪᱷᱩᱴᱟᱹᱣ ᱠᱟᱱᱟ᱾ ᱟᱫᱚ ᱩᱫᱽᱫᱮᱥᱥᱚ ᱫᱚ ᱤᱱᱟᱹ ᱜᱮ ᱠᱟᱱᱟ, ᱩᱫᱽᱫᱮᱥᱥᱚ ᱫᱚ ᱤᱱᱟᱹ ᱢᱤᱫᱴᱟᱝ ᱜᱮ, ᱡᱮ ᱥᱟᱱᱛᱟᱲ ᱠᱚᱣᱟᱜ ᱫᱷᱚᱨᱚᱢ ᱫᱚ ᱥᱟᱹᱨᱤ ᱫᱷᱚᱨᱚᱢ ᱠᱟᱱᱟ, ᱥᱟᱹᱨᱤ ᱫᱷᱚᱨᱚᱢ ᱨᱮᱱᱟᱜ ᱱᱚᱣᱟ ᱫᱚ᱾ ᱮᱠᱟᱞ ᱛᱮᱜᱮ, ᱮᱠᱟᱞ ᱛᱮᱜᱮ᱾ ᱤᱱᱟᱹ ᱠᱟᱱᱟ ᱠᱟᱛᱷᱟ ᱟᱨᱠᱤ᱾ ᱮᱠᱟᱞ ᱛᱮᱜᱮ᱾ ᱮᱱᱠᱷᱟᱱ ᱜᱚᱢᱠᱮ, ᱱᱚᱣᱟ ᱡᱟᱦᱟᱸ ᱥᱟᱹᱨᱤ ᱫᱷᱚᱨᱚᱢ ᱠᱳᱰ ᱤᱫᱤ ᱠᱟᱛᱮ ᱡᱟᱦᱟᱸ ᱢᱤᱫᱴᱟᱝ ᱦᱩᱞᱥᱟᱹᱭ ᱪᱟᱞᱟᱜ ᱠᱟᱱᱟ, ᱱᱚᱣᱟ ᱤᱫᱤ ᱠᱟᱛᱮ ᱥᱚᱨᱠᱟᱨ ᱡᱟᱦᱟᱱᱟᱜ ᱛᱮᱞᱟ ᱠᱚ ᱮᱢ ᱠᱟᱫᱟ ᱱᱤᱛ ᱫᱷᱟᱹᱵᱤᱡ ᱛᱮ? ᱛᱮᱞᱟ ᱫᱚᱠᱚ ᱮᱢ ᱠᱟᱫᱟ ᱱᱤᱱᱟᱹᱜ ᱜᱮ, ᱫᱤᱞᱞᱤ ᱠᱷᱚᱱ ᱫᱚ ᱠᱷᱟᱹᱞᱤ ᱛᱮᱞᱟ ᱠᱚ ᱮᱢ ᱞᱮᱫᱟ ᱡᱮ ᱱᱚᱣᱟ ᱫᱚᱞᱮ ᱩᱭᱦᱟᱹᱨ ᱵᱷᱟᱵᱽᱱᱟᱭᱮᱫᱟ, ᱨᱟᱥᱴᱨᱚᱯᱚᱛᱤ ᱴᱷᱮᱱ ᱮᱢ ᱦᱩᱭ ᱞᱮᱱᱟ᱾ ᱦᱮᱸ, ᱟᱨ ᱱᱚᱜᱼᱚ ᱱᱚᱣᱟ ᱤᱭᱟᱹ ᱫᱚ, ᱱᱚᱣᱟ ᱡᱟᱦᱟᱸᱭ ᱤᱭᱟᱹ ᱛᱮᱫ ᱧᱮᱞ ᱦᱩᱭ ᱠᱟᱱᱟ, ᱱᱚᱣᱟ ᱨᱟᱡᱽᱡᱚ ᱥᱚᱨᱠᱟᱨ, ᱯᱚᱥᱪᱤᱢ ᱵᱚᱝᱜᱚ ᱥᱚᱨᱠᱟᱨ ᱡᱟᱦᱟᱸᱭ ᱠᱚᱨᱟᱣ ᱠᱟᱫᱟ, ᱩᱱᱤ ᱫᱚ ᱪᱤᱴᱷᱤ ᱢᱤᱫᱴᱟᱝ ᱮ ᱮᱢ ᱠᱮᱫᱟ᱾ ᱪᱤᱴᱷᱤ ᱮᱢ ᱠᱮᱫ ᱛᱮ ᱱᱚᱣᱟᱭ ᱵᱟᱲᱟᱭ ᱦᱚᱪᱚ ᱟᱠᱟᱫ ᱞᱮᱭᱟ, ᱢᱟᱱᱮ ᱟᱞᱮ ᱫᱚ ᱩᱱᱠᱩ ᱮᱢᱮᱞᱮ ᱠᱚ ᱪᱤᱴᱷᱤ ᱠᱟᱜ ᱠᱚᱣᱟ ᱡᱮ ᱥᱟᱱᱛᱟᱲᱟᱜ ᱱᱚᱜᱼᱚ ᱱᱚᱣᱟ ᱫᱷᱚᱨᱚᱢ ᱫᱚ ᱥᱟᱹᱨᱤ ᱫᱷᱚᱨᱚᱢ ᱠᱟᱱᱟ, ᱱᱚᱣᱟ ᱛᱮᱦᱚᱸ ᱟᱞᱮ ᱫᱚᱞᱮ ᱤᱭᱟᱹᱭᱟ, ᱚᱱᱟ ᱵᱤᱫᱷᱟᱱ ᱥᱚᱵᱷᱟ ᱨᱮ ᱵᱤᱞ ᱞᱮ ᱟᱹᱜᱩᱭᱟ᱾ ᱱᱚᱜᱼᱚ ᱱᱚᱝᱠᱟᱱ ᱠᱟᱛᱷᱟᱭ ᱥᱚᱨᱠᱟᱨ ᱫᱚᱭ ᱞᱟᱹᱭ ᱠᱟᱫᱟ᱾ ᱦᱮᱸ᱾ ᱚᱱᱟ ᱟᱡ ᱨᱮᱱ ᱮᱢᱮᱞᱮ ᱠᱚ, ᱠᱤᱱᱛᱩ ᱮᱠᱷᱚᱱᱳ ᱵᱤᱫᱷᱟᱱ ᱥᱚᱵᱷᱟ ᱨᱮ ᱵᱤᱞ ᱫᱚ ᱵᱟᱭ ᱟᱹᱜᱩ ᱠᱟᱫᱟ᱾ ᱵᱟᱭ ᱟᱹᱜᱩ ᱠᱟᱫᱟ᱾ ᱦᱮᱸ, ᱵᱤᱫᱷᱟᱱ ᱥᱚᱵᱷᱟ ᱨᱮ ᱵᱤᱞ ᱡᱮᱦᱮᱛᱩ ᱵᱟᱭ ᱟᱹᱜᱩ ᱠᱟᱫᱟ, ᱦᱮᱸ, ᱚᱱᱟ ᱦᱚᱛᱮᱡ ᱛᱮᱜᱮ ᱱᱚᱣᱟ ᱡᱤᱱᱤᱥ ᱫᱚ ᱟᱞᱮ ᱟᱱᱫᱳᱞᱚᱱ ᱨᱮ ᱱᱤᱛᱚᱜ ᱫᱚ ᱢᱮᱱᱟᱜ ᱞᱮᱭᱟ᱾ ᱡᱮ ᱥᱚᱨᱠᱟᱨ ᱫᱚ ᱡᱟᱦᱟᱸ ᱩᱰᱟᱹᱝ ᱠᱷᱟᱹᱞᱤ ᱞᱟᱹᱭ ᱠᱟᱫᱟᱭ ᱡᱮ ᱟᱞᱮ ᱵᱤᱫᱷᱟᱱ ᱥᱚᱵᱷᱟ ᱨᱮ ᱱᱚᱣᱟ ᱵᱤᱞ ᱫᱚᱞᱮ ᱯᱟᱥᱟ, ᱤᱱᱟᱹᱜ ᱫᱷᱟᱹᱨᱤᱡ ᱜᱮ ᱞᱟᱹᱭ ᱠᱟᱫᱟᱭ᱾ ᱟᱪᱪᱷᱟ᱾ ᱢᱮᱱᱠᱷᱟᱱ ᱠᱚᱠᱷᱚᱱᱳᱭ ᱩᱱᱤ ᱫᱚ ᱮᱠᱷᱚᱱᱳ ᱵᱤᱫᱷᱟᱱ ᱥᱚᱵᱷᱟ ᱨᱮ ᱵᱤᱞ ᱫᱚ ᱟᱹᱣᱨᱤ ᱟᱹᱜᱩᱭᱟᱭ᱾ ᱦᱮᱸ᱾ ᱱᱚᱜᱼᱚ ᱱᱚᱣᱟ ᱠᱟᱱ ᱛᱟᱞᱮᱭᱟ ᱟᱞᱮᱭᱟᱜ ᱜᱟᱞᱢᱟᱨᱟᱣ ᱛᱮᱱᱟᱜ ᱫᱚ, ᱟᱱᱫᱳᱞᱚᱱ ᱨᱮᱱᱟᱜ ᱚᱱᱟ ᱢᱩᱞ ᱩᱫᱽᱫᱮᱥᱥᱚ ᱫᱚ ᱤᱱᱟᱹᱜᱮ᱾ ᱤᱱᱟᱹᱜᱮ᱾ ᱡᱮ ᱱᱚᱣᱟ ᱥᱟᱱᱛᱟᱲ ᱠᱚᱣᱟᱜ ᱫᱷᱚᱨᱚᱢ ᱫᱚ ᱥᱟᱹᱨᱤ ᱫᱷᱚᱨᱚᱢ ᱠᱟᱱᱟ᱾ ᱦᱮᱸ᱾ ᱮᱴᱟᱜ ᱛᱩᱨᱩᱭ ᱜᱚᱴᱟᱝ ᱫᱷᱚᱨᱚᱢ ᱨᱮᱱᱟᱜ ᱡᱟᱦᱟᱸ ᱫᱚ ᱤᱭᱟᱹ ᱢᱮᱱᱟᱜᱼᱟ, ᱦᱮᱸ, ᱱᱤᱡᱚᱥᱥᱚ ᱠᱳᱰ ᱠᱚ ᱮᱢ ᱟᱠᱟᱫ ᱠᱚᱣᱟ᱾ ᱮᱠᱟᱞ ᱜᱮ᱾ ᱦᱟᱸᱰᱮ ᱟᱵᱚ ᱫᱚ ᱥᱟᱱᱛᱟᱲ ᱫᱚ ᱵᱟᱵᱚᱱ ᱧᱟᱢ ᱟᱠᱟᱫᱟ᱾ ᱥᱟᱱᱛᱟᱲᱟᱜ ᱥᱟᱹᱨᱤ ᱫᱷᱚᱨᱚᱢ ᱫᱚ ᱡᱷᱚᱛᱚ ᱠᱷᱚᱱ ᱢᱟᱨᱮ ᱫᱷᱚᱨᱚᱢ ᱦᱩᱭ ᱠᱟᱛᱮ ᱨᱮᱦᱚᱸ ᱱᱤᱛ ᱦᱚᱸ ᱠᱳᱰ ᱵᱟᱠᱚ ᱮᱢ ᱟᱠᱟᱫᱟ᱾ ᱱᱚᱜᱼᱚ ᱱᱟ ᱠᱟᱱᱟ ᱢᱩᱞ ᱫᱟᱹᱵᱤ ᱫᱚ᱾ ᱮᱠᱟᱞ ᱛᱮᱜᱮ, ᱮᱠᱟᱞ ᱛᱮᱜᱮ᱾ ᱟᱭᱢᱟ ᱥᱟᱨᱦᱟᱣ ᱜᱚᱢᱠᱮ, ᱤᱧ ᱥᱟᱞᱟᱜ ᱡᱚᱯᱲᱟᱣ ᱞᱟᱹᱜᱤᱫ᱾ ᱡᱟᱦᱟᱸ ᱞᱮᱠᱟ ᱵᱟᱲᱟᱭ ᱧᱟᱢᱮᱱᱟ ᱜᱚᱢᱠᱮ ᱴᱷᱮᱱ ᱠᱷᱚᱱ ᱦᱚᱸ, ᱱᱚᱣᱟ ᱥᱟᱹᱨᱤ ᱫᱷᱚᱨᱚᱢ ᱠᱳᱰ ᱤᱫᱤ ᱠᱟᱛᱮ ᱢᱤᱫ ᱨᱮᱞᱤ ᱠᱚ ᱩᱰᱩᱠ ᱠᱟᱫᱟ, ᱟᱹᱰᱤ ᱢᱟᱨᱟᱝ ᱢᱤᱪᱷᱤᱞ ᱛᱮᱦᱮᱧ ᱩᱰᱩᱠ ᱞᱮᱱᱟ ᱠᱳᱞᱠᱟᱛᱟ ᱨᱮ᱾ ᱚᱱᱟ ᱨᱮᱱᱟᱜ ᱪᱤᱛᱟᱹᱨ ᱜᱮᱵᱚᱱ ᱧᱮᱞ ᱧᱟᱢ ᱮᱫᱟ, ᱡᱟᱦᱟᱸ ᱞᱮᱠᱟ ᱢᱤᱫ ᱢᱟᱨᱟᱝ ᱢᱤᱪᱷᱤᱞ ᱩᱰᱩᱠ ᱞᱮᱱᱟ᱾ ᱱᱚᱣᱟ ᱤᱫᱤ ᱠᱟᱛᱮ ᱜᱮ, ᱱᱚᱣᱟ ᱥᱟᱹᱨᱤ ᱫᱷᱚᱨᱚᱢ ᱠᱳᱰ ᱤᱫᱤ ᱠᱟᱛᱮ ᱜᱮ ᱢᱤᱫ ᱢᱤᱪᱷᱤᱞ ᱩᱰᱩᱠ ᱞᱮᱱᱟ᱾ ᱧᱮᱞᱟᱵᱚᱱ ᱟᱨᱚ ᱵᱟᱹᱲᱛᱤ ᱠᱷᱚᱵᱚᱨ ᱠᱚ᱾ 44 ᱢᱟᱦᱟ ᱦᱩᱭᱮᱱᱟ ᱚᱞᱪᱤᱠᱤ ᱢᱟᱪᱮᱫ ᱠᱚᱣᱟᱜ ᱨᱮᱞᱤ ᱛᱚᱸᱜᱮ ᱨᱮᱜᱮ ᱢᱮᱱᱟᱜ ᱠᱟᱫᱟ᱾ ᱛᱮᱦᱮᱧ ᱫᱚ 135 ᱠᱤᱞᱳᱢᱤᱴᱟᱨ ᱠᱚ ᱛᱟᱲᱟᱢ ᱠᱮᱫᱟ᱾ ᱵᱷᱩᱵᱽᱱᱮᱥᱚᱨ ᱥᱮᱴᱮᱨ ᱞᱟᱹᱜᱤᱫ 350 ᱠᱤᱞᱳᱢᱤᱴᱟᱨ ᱛᱟᱲᱟᱢ ᱫᱚᱨᱠᱟᱨ, ᱟᱨᱦᱚᱸ 220 ᱠᱤᱞᱳᱢᱤᱴᱟᱨ ᱛᱟᱲᱟᱢ ᱦᱩᱭᱩᱜᱼᱟ᱾ ᱩᱲᱤᱥᱥᱟ ᱥᱚᱨᱠᱟᱨ ᱴᱷᱮᱱ ᱩᱱᱠᱩᱣᱟᱜ ᱫᱟᱹᱵᱤ, ᱯᱮᱨᱟ ᱢᱟᱪᱮᱫ ᱠᱚ ᱨᱮᱜᱩᱞᱟᱨ ᱠᱚᱢᱟ ᱟᱨ ᱩᱱᱠᱩᱣᱟᱜ ᱡᱟᱦᱟᱸ ᱥᱮᱞᱟᱨᱤ ᱢᱮᱱᱟᱜ ᱠᱟᱫᱟ ᱚᱱᱟ ᱠᱚ ᱵᱟᱹᱲᱛᱤᱭ ᱢᱟ᱾ ᱱᱤᱛ ᱯᱮᱨᱟ ᱢᱟᱪᱮᱫ ᱠᱚᱣᱟᱜ ᱥᱮᱞᱟᱨᱤ ᱢᱮᱱᱟᱜ ᱠᱟᱫᱟ ᱢᱚᱴᱮ 3200 ᱴᱟᱠᱟ᱾ ᱱᱚᱜᱼᱚᱭ 15 ᱥᱮᱨᱢᱟ ᱦᱩᱭᱱᱟ, ᱥᱚᱨᱠᱟᱨ ᱟᱞᱮᱭᱟᱜ ᱪᱮᱫ ᱠᱟᱛᱷᱟ ᱦᱚᱸ ᱵᱟᱭ ᱟᱸᱡᱚᱢᱮᱜᱼᱟ᱾ ᱡᱟᱦᱟᱸ ᱠᱷᱟᱹᱞᱤ ᱮᱲᱮ ᱜᱮ ᱮᱲᱮᱭᱮᱫ ᱞᱮᱭᱟᱭ᱾ ᱡᱟᱦᱟᱱᱟᱜ ᱪᱮ ᱟᱞᱮ ᱥᱤᱠᱠᱷᱟ ᱢᱚᱱᱛᱨᱤ ᱴᱷᱮᱱ ᱵᱟᱝᱠᱷᱟᱱ ᱥᱤᱠᱠᱷᱟ ᱥᱚᱪᱤᱵᱽ ᱴᱷᱮᱱ, ᱚᱱᱠᱟᱛᱮ ᱱᱩᱠᱩ ᱵᱚᱵᱤ ᱫᱟᱥ ᱴᱷᱮᱱ ᱦᱚᱸᱞᱮ ᱥᱮᱱ ᱟᱠᱟᱱᱟ, ᱟᱨ ᱚᱱᱟ ᱞᱮᱠᱟᱛᱮ ᱟᱞᱮ ᱪᱤᱯ ᱥᱮᱠᱨᱮᱴᱟᱨᱤ ᱴᱷᱮᱱ ᱦᱚᱸᱞᱮ ᱥᱮᱴᱮᱨ ᱟᱠᱟᱱᱟ᱾ ᱡᱟᱦᱟᱸ ᱪᱮ ᱟᱞᱮᱭᱟᱜ ᱠᱟᱛᱷᱟ ᱚᱠᱚᱭ ᱦᱚᱸ ᱵᱟᱠᱚ ᱦᱮᱛᱟᱦᱟᱜ ᱠᱟᱱᱟ, ᱡᱟᱦᱟᱸ ᱠᱷᱟᱹᱞᱤ ᱠᱚ ᱮᱲᱮᱭᱮᱫ ᱞᱮᱭᱟ᱾ ᱛᱤᱱ ᱡᱚᱦᱚᱜ ᱠᱚ ᱢᱮᱛᱟ ᱞᱮ ᱠᱟᱱᱟ 32,000 ᱴᱟᱠᱟ ᱯᱮ ᱧᱟᱢᱟ, ᱛᱤᱱ ᱡᱚᱦᱚᱜ ᱠᱚ ᱢᱮᱛᱟ ᱞᱮ ᱠᱟᱱᱟ ᱟᱯᱮᱭᱟᱜ ᱠᱟᱹᱢᱤ ᱫᱚ ᱦᱩᱭ ᱟᱠᱟᱱᱟ ᱟᱨ ᱦᱩᱭᱮᱱᱟ, ᱟᱨ ᱠᱚ ᱢᱮᱛᱟ ᱞᱮ ᱠᱟᱱᱟ ᱪᱟᱹᱞᱩ ᱟᱠᱟᱱᱟ᱾ ᱱᱚᱜᱼᱚ ᱱᱚᱝᱠᱟ ᱦᱟᱱᱟ ᱱᱟᱣᱟ ᱠᱷᱟᱹᱞᱤ ᱯᱨᱚᱛᱤᱥᱨᱩᱛᱤ ᱟᱨ ᱯᱨᱚᱛᱟᱨᱚᱱᱟ ᱜᱮᱠᱚ ᱮᱢᱟ ᱞᱮ ᱠᱟᱱᱟ᱾ ᱡᱟᱦᱟᱸ ᱪᱮ ᱟᱹᱰᱤ ᱦᱟᱹᱞᱤᱠ ᱨᱮ ᱢᱮᱱᱟᱜ ᱞᱮᱭᱟ, ᱟᱞᱮ 3200 ᱴᱟᱠᱟ ᱫᱚᱨᱢᱟᱭ ᱮᱢᱟ ᱞᱮ ᱠᱟᱱᱟ, ᱡᱟᱦᱟᱸ ᱟᱞᱮ ᱟᱹᱥᱩᱞᱚᱜ ᱦᱚᱸ ᱠᱚᱥᱴᱚᱜ ᱠᱟᱱᱟ ᱟᱨ ᱜᱤᱫᱽᱨᱟᱹ ᱯᱤᱫᱽᱨᱟᱹ ᱪᱮᱫ ᱞᱮᱠᱟ ᱨᱮᱞᱮ ᱟᱹᱥᱩᱞ ᱠᱚᱣᱟ? ᱟᱹᱰᱤ ᱟᱹᱰᱤ ᱟᱱᱟᱴ ᱜᱮᱞᱮ ᱵᱩᱡᱷᱟᱹᱣᱮᱫᱼᱟ ᱚᱱᱟ ᱨᱮ᱾ ᱥᱚᱨᱠᱟᱨ ᱵᱟᱭ ᱟᱸᱡᱚᱢ ᱠᱷᱟᱱ? ᱥᱚᱨᱠᱟᱨ ᱡᱩᱫᱤ ᱵᱟᱭ ᱟᱸᱡᱚᱢᱟ, ᱟᱞᱮ ᱢᱟ ᱵᱟᱨᱚᱢᱵᱟᱨ ᱞᱮ ᱫᱟᱹᱵᱤᱭᱮᱫᱼᱟ, ᱟᱞᱮ ᱨᱮᱜᱩᱞᱟᱨ ᱞᱮᱢ᱾ ᱟᱞᱮᱭᱟᱜ ᱠᱮᱵᱚᱞ ᱢᱤᱫᱴᱟᱝ ᱫᱟᱹᱵᱤ ᱛᱟᱦᱮᱱ ᱠᱟᱱᱟ, ᱟᱞᱮ ᱨᱤᱦᱤᱴ ᱞᱮᱢᱟᱭ, ᱢᱤᱫᱴᱟᱝ ᱢᱟᱪᱮᱫ ᱟᱞᱮᱭᱟᱜ ᱨᱤᱦᱤᱴ ᱞᱮᱢᱟᱭ᱾ ᱟᱞᱮᱭᱟᱜ ᱡᱮᱦᱮᱛᱩ ᱟᱞᱮᱭᱟᱜ ᱡᱚᱛᱚ ᱞᱮᱠᱟᱱ ᱡᱳᱜᱽᱜᱚᱛᱟ ᱢᱮᱱᱟᱜᱼᱟ, ᱥᱤᱴᱤ ᱢᱮᱱᱟᱜᱼᱟ, ᱰᱤᱮᱞᱤᱰᱤ ᱢᱮᱱᱟᱜᱼᱟ, ᱳᱴᱤᱤᱴᱤ ᱢᱮᱱᱟᱜᱼᱟ, +2 ᱨᱮ 40%, 45% ᱢᱮᱱᱟᱜᱼᱟ᱾ ᱡᱟᱦᱟᱸ ᱪᱮ ᱱᱩᱠᱤᱱ ᱜᱚᱢᱠᱮ ᱥᱩᱫᱟᱢ ᱢᱟᱨᱰᱤ ᱛᱤᱠᱤᱱ ᱠᱤᱱ ᱢᱮᱱᱮᱫ ᱛᱟᱦᱮᱸᱫ ᱡᱮ ᱱᱩᱠᱩ ᱫᱚᱠᱚ ᱚᱡᱳᱜᱽᱜᱚ ᱜᱮᱭᱟ, ᱚᱱᱟ ᱫᱚ ᱟᱞᱮᱭᱟᱜ ᱥᱟᱨᱴᱤᱯᱷᱤᱠᱮᱴ ᱮ ᱵᱷᱮᱨᱤᱯᱷᱤᱠᱮᱥᱚᱱ ᱢᱟᱭ, ᱧᱮᱞ ᱢᱟᱭ ᱟᱞᱮ ᱫᱚ ᱥᱟᱹᱨᱤ ᱛᱮ ᱡᱳᱜᱽᱜᱚ ᱪᱮ ᱵᱟᱝᱟ ᱢᱮᱱᱛᱮ ᱱᱚ᱾ ᱟᱨ ᱡᱩᱫᱤ ᱜᱮ ᱥᱚᱨᱠᱟᱨ ᱵᱟᱭ ᱟᱸᱡᱚᱢᱟ, ᱮᱱᱠᱷᱟᱱ ᱦᱟᱯᱮᱱ ᱫᱤᱱ ᱨᱮ, ᱦᱤᱡᱩᱜ ᱠᱟᱱ ᱫᱤᱱ ᱨᱮ ᱟᱞᱮ ᱚᱱᱟ ᱞᱮ ᱢᱮᱱ ᱟᱠᱟᱫᱼᱟ, ᱟᱡ ᱥᱟᱞᱟᱜ ᱚᱱᱟ ᱟᱡᱟᱜ ᱚᱯᱷᱤᱥ ᱱᱤᱵᱟᱥ ᱪᱟᱞᱟᱣ ᱠᱟᱛᱮ ᱟᱞᱮ ᱚᱱᱟ ᱟᱞᱮ ᱡᱟᱦᱟᱸ ᱟᱯᱚᱭᱮᱱᱴᱢᱮᱱᱴ ᱞᱮᱴᱟᱨ ᱮ ᱮᱢ ᱟᱠᱟᱫ ᱞᱮᱭᱟ, ᱚᱱᱟ ᱞᱮ ᱮᱢ ᱨᱩᱣᱟᱹᱲᱟᱭᱟ᱾ ᱟᱨ ᱱᱚᱣᱟ ᱫᱚᱛᱚ ᱯᱮᱱᱴ ᱡᱟᱦᱟᱸ ᱥᱠᱩᱞ ᱠᱚ ᱰᱨᱮᱥ, ᱚᱱᱟ ᱞᱮ ᱟᱞᱮ ᱚᱸᱰᱮ ᱞᱮ ᱪᱟᱯᱟᱫ ᱜᱤᱰᱤ ᱦᱚᱴᱚ ᱠᱟᱜᱼᱟ᱾ ᱜᱮᱯᱩᱱ ᱢᱟᱦᱟ ᱦᱩᱭᱮᱱᱟ ᱟᱨ ᱱᱚᱣᱟ ᱢᱟᱪᱮᱫ ᱠᱚᱣᱟᱜ ᱱᱚᱣᱟ ᱨᱮᱞᱤ ᱛᱚᱸᱜᱮ ᱨᱮᱜᱮ ᱢᱮᱱᱟᱜ ᱠᱟᱫᱟ᱾ ᱱᱤᱛ ᱦᱚᱸ ᱵᱷᱩᱵᱽᱱᱮᱥᱚᱨ ᱟᱹᱣᱨᱤ ᱠᱚ ᱥᱮᱴᱮᱨᱚᱜᱼᱟ᱾ ᱟᱨᱦᱚᱸ ᱥᱮᱴᱮᱨ ᱞᱟᱹᱜᱤᱫ 220 ᱠᱤᱞᱳᱢᱤᱴᱟᱨ ᱛᱟᱲᱟᱢ ᱦᱩᱭᱩᱜ ᱛᱟᱠᱚᱣᱟ᱾ ᱢᱮᱱᱠᱷᱟᱱ ᱱᱩᱠᱩᱣᱟᱜ ᱡᱟᱦᱟᱸ ᱫᱟᱹᱵᱤ ᱢᱮᱱᱟᱜ ᱠᱚᱣᱟ, ᱢᱮᱱ ᱡᱟᱦᱟᱸ ᱫᱟᱹᱵᱤ ᱢᱮᱱᱟᱜ ᱛᱟᱠᱚᱣᱟ, ᱱᱩᱠᱩ ᱯᱮᱨᱟ ᱢᱟᱪᱮᱫ ᱠᱚᱣᱟᱜ ᱱᱩᱠᱩᱣᱟᱜ ᱡᱟᱦᱟᱸ ᱥᱮᱞᱟᱨᱤ ᱢᱮᱱᱟᱜ ᱠᱚᱣᱟ, ᱚᱱᱟ ᱵᱟᱹᱲᱛᱤ ᱦᱩᱭᱩᱜᱼᱟ, ᱚᱱᱟ ᱥᱟᱶᱛᱮ ᱩᱱᱠᱩ ᱨᱮᱜᱩᱞᱟᱨ ᱦᱩᱭᱩᱜᱼᱟ᱾ ᱱᱚᱣᱟ ᱵᱟᱵᱚᱫ ᱛᱮᱜᱮ ᱤᱧ ᱥᱟᱞᱟᱜ ᱱᱤᱛ ᱯᱷᱳᱱ ᱠᱚᱨᱮ ᱡᱚᱯᱲᱟᱣ ᱢᱮᱱᱟᱜ ᱠᱟᱫᱮᱭᱟ ᱴᱨᱟᱭᱤᱵᱽ ᱴᱤᱵᱷᱤ ᱨᱮᱱ ᱨᱤᱯᱳᱨᱴᱟᱨ ᱢᱮᱱᱟᱜ ᱠᱟᱫᱮᱭᱟ ᱡᱚᱜᱽᱫᱤᱥ ᱢᱩᱨᱢᱩ᱾ ᱮᱱᱠᱷᱟᱱ ᱜᱚᱢᱠᱮ, ᱱᱚᱣᱟ ᱡᱟᱦᱟᱸ ᱱᱩᱠᱩ ᱢᱟᱪᱮᱫ ᱠᱚᱣᱟᱜ ᱡᱟᱦᱟᱸ ᱨᱮᱞᱤ ᱪᱟᱞᱟᱜ ᱠᱟᱱᱟ, ᱱᱚᱣᱟ ᱟᱨ ᱛᱤᱱᱟᱹᱜ ᱥᱟᱺᱜᱤᱧ ᱠᱚ ᱪᱟᱞᱟᱜᱼᱟ ᱟᱨ ᱱᱩᱠᱩᱣᱟᱜ ᱡᱟᱦᱟᱸ ᱫᱟᱹᱵᱤ ᱢᱮᱱᱟᱜᱼᱟ, ᱱᱩᱠᱩᱣᱟᱜ ᱫᱟᱹᱵᱤ ᱥᱚᱨᱠᱟᱨ ᱛᱤᱱᱟᱹᱜ ᱠᱚ ᱢᱮᱫ ᱞᱩᱛᱩᱨᱟᱜ ᱠᱟᱱᱟ ᱜᱚᱢᱠᱮ? ᱯᱷᱳᱱ ᱠᱚᱞᱛᱮ ᱵᱟᱭ ᱡᱚᱯᱲᱟᱣ ᱜᱟᱱᱚᱜ ᱠᱟᱱᱟ ᱡᱚᱜᱽᱫᱤᱥ ᱢᱩᱨᱢᱩ᱾ ᱡᱟᱦᱟᱸ ᱞᱮᱠᱟ ᱵᱟᱲᱟᱭ ᱧᱟᱢᱚᱜ ᱠᱟᱱᱟ, ᱱᱚᱣᱟ ᱦᱩᱞᱥᱟᱹᱭ, ᱱᱚᱣᱟ ᱡᱟᱦᱟᱸ ᱢᱤᱪᱷᱤᱞ, ᱱᱚᱣᱟ ᱡᱟᱦᱟᱸ ᱨᱮᱞᱤ ᱢᱮᱱᱟᱜ ᱠᱟᱫᱟ, ᱱᱚᱣᱟ ᱜᱮᱯᱩᱱ ᱢᱟᱦᱟ ᱦᱩᱭ ᱠᱟᱱᱟ ᱟᱨ ᱱᱚᱣᱟ ᱨᱮᱞᱤ ᱱᱤᱛᱚᱜ ᱛᱚᱸᱜᱮ ᱨᱮᱜᱮ ᱢᱮᱱᱟᱜ ᱠᱟᱫᱟ᱾ ᱱᱩᱠᱩᱣᱟᱜ ᱡᱟᱦᱟᱸ ᱫᱟᱹᱵᱤ ᱢᱮᱱᱟᱜ ᱠᱟᱫᱟ, ᱱᱩᱠᱩᱣᱟᱜ ᱫᱟᱹᱵᱤ, ᱢᱮᱱ ᱡᱟᱦᱟᱸ ᱫᱟᱹᱵᱤ ᱢᱮᱱᱟᱜ ᱛᱟᱠᱚᱣᱟ, ᱯᱮᱨᱟ ᱢᱟᱪᱮᱫ ᱠᱚᱣᱟᱜ ᱡᱟᱦᱟᱸ ᱫᱟᱹᱵᱤ, ᱩᱱᱠᱩ ᱠᱚ ᱨᱮᱜᱩᱞᱟᱨ ᱠᱚᱢᱟ ᱟᱨ ᱩᱱᱠᱩᱣᱟᱜ ᱡᱟᱦᱟᱸ ᱥᱮᱞᱟᱨᱤ ᱢᱮᱱᱟᱜ ᱛᱟᱠᱚᱣᱟ ᱟᱹᱰᱤ ᱜᱮ ᱠᱚᱢ ᱜᱮᱭᱟ, 3200 ᱴᱟᱠᱟ ᱥᱮᱞᱟᱨᱤ ᱠᱚ ᱧᱟᱢ ᱮᱫᱟ᱾ ᱟᱨ ᱱᱚᱣᱟ ᱤᱫᱤ ᱠᱟᱛᱮ ᱜᱮ ᱱᱩᱠᱩᱣᱟᱜ ᱢᱤᱫᱴᱟᱝ ᱫᱟᱹᱵᱤ ᱡᱮ ᱱᱩᱠᱩᱣᱟᱜ ᱥᱮᱞᱟᱨᱤ ᱠᱟᱹᱴᱤᱡ ᱵᱟᱹᱲᱛᱤᱜ ᱢᱟ᱾ ᱟᱨ ᱱᱚᱣᱟ ᱤᱫᱤ ᱠᱟᱛᱮ ᱜᱮ ᱱᱩᱠᱩ ᱥᱚᱨᱠᱟᱨ ᱪᱮᱫ ᱠᱚ ᱢᱮᱫ ᱞᱩᱛᱩᱨᱟᱜ ᱠᱟᱱᱟ, ᱱᱚᱣᱟ ᱵᱟᱵᱚᱫ ᱛᱮᱜᱮ ᱴᱨᱟᱭᱤᱵᱽ ᱴᱤᱵᱷᱤ ᱨᱮᱱ ᱨᱤᱯᱳᱨᱴᱟᱨ ᱡᱚᱜᱽᱫᱤᱥ ᱢᱩᱨᱢᱩ ᱥᱟᱞᱟᱜ ᱜᱟᱯᱟᱞᱢᱟᱨᱟᱣ ᱦᱩᱭᱩᱜᱼᱟ᱾ ᱩᱱᱤ ᱥᱟᱞᱟᱜ ᱠᱟᱱᱮᱠᱥᱚᱱ ᱞᱟᱹᱜᱤᱫ ᱩᱱᱤ ᱠᱟᱱᱮᱠᱴ ᱠᱟᱱᱟᱭ ᱡᱚᱜᱽᱫᱤᱥ ᱢᱩᱨᱢᱩ᱾ ᱡᱟᱦᱟᱸ ᱞᱮᱠᱟ ᱜᱚᱢᱠᱮ ᱱᱩᱠᱩ ᱨᱮᱞᱤ ᱫᱟᱠᱚ, ᱜᱮᱯᱩᱱ ᱢᱟᱦᱟ ᱦᱩᱭ ᱠᱟᱱᱟ, ᱟᱨᱚ ᱱᱚᱣᱟ ᱵᱷᱩᱵᱽᱱᱮᱥᱚᱨ ᱪᱟᱞᱟᱣ ᱞᱟᱹᱜᱤᱫ ᱟᱨᱚ ᱠᱤᱪᱷᱩ ᱢᱟᱦᱟ ᱞᱟᱜᱟᱜᱼᱟ, ᱢᱮᱱᱠᱷᱟᱱ ᱱᱩᱠᱩᱣᱟᱜ ᱡᱟᱦᱟᱸ ᱢᱮᱱ ᱫᱟᱹᱵᱤ ᱢᱮᱱᱟᱜ ᱠᱟᱫᱟ, ᱱᱩᱠᱩᱣᱟᱜ ᱡᱟᱦᱟᱸ ᱠᱟᱹᱣᱰᱤ, ᱱᱩᱠᱩᱣᱟᱜ ᱡᱟᱦᱟᱸ ᱥᱮᱞᱟᱨᱤ ᱢᱮᱱᱟᱜ ᱠᱟᱫᱟ, ᱚᱱᱟ ᱵᱟᱹᱲᱛᱤ ᱢᱟ, ᱚᱱᱟ ᱥᱟᱶᱛᱮ ᱩᱱᱠᱩ ᱯᱮᱨᱟ ᱢᱟᱪᱮᱫ ᱠᱚ ᱨᱮᱜᱩᱞᱟᱨ ᱠᱚᱢᱟ᱾ ᱱᱚᱣᱟ ᱤᱫᱤ ᱠᱟᱛᱮ ᱥᱚᱨᱠᱟᱨ ᱛᱤᱱᱟᱹᱜ ᱜᱟᱱ ᱠᱚ ᱢᱮᱫ ᱞᱩᱛᱩᱨ ᱫᱟ ᱜᱚᱢᱠᱮ? ᱧᱮᱞ ᱵᱤᱱ, ᱛᱮᱦᱮᱧ ᱠᱷᱚᱱ 14 ᱫᱤᱱ, 14 ᱢᱟᱦᱟ ᱠᱚ ᱦᱩᱭᱮᱱᱟ, ᱛᱟᱲᱟᱢ ᱛᱮᱠᱚ ᱚᱰᱚᱠ ᱟᱠᱟᱱᱟ ᱯᱩᱠᱷᱩᱨᱤᱭᱟᱹ ᱟᱹᱛᱩ ᱠᱷᱚᱱ᱾ ᱯᱩᱠᱷᱩᱨᱤᱭᱟᱹ ᱟᱹᱛᱩ ᱠᱷᱚᱱ ᱵᱷᱩᱵᱽᱱᱮᱥᱚᱨ ᱫᱚ 350 ᱠᱤᱞᱳᱢᱤᱴᱟᱨ ᱡᱷᱟᱹᱞ᱾ ᱛᱮᱦᱮᱧ ᱵᱷᱳᱨ 130 ᱠᱤᱞᱳᱢᱤᱴᱟᱨ ᱠᱚ ᱛᱟᱲᱟᱢ ᱟᱠᱟᱫ᱾ ᱢᱮᱱᱠᱷᱟᱱ ᱳᱰᱤᱥᱟ ᱥᱚᱨᱠᱟᱨ ᱟᱠᱚ ᱥᱟᱞᱟᱜ ᱨᱚᱯᱚᱲ, ᱟᱠᱚ ᱥᱟᱞᱟᱜ ᱜᱟᱞᱚᱪ, ᱚᱠᱚᱭ ᱦᱚᱸ ᱱᱤᱛ ᱵᱷᱳᱨ ᱵᱟᱠᱚ ᱥᱮᱴᱮᱨ ᱟᱠᱟᱱᱟ᱾ ᱦᱮᱸ᱾ ᱱᱚᱣᱟ ᱡᱚᱛᱚ ᱠᱷᱚᱱ ᱫᱩᱠ᱾ ᱟᱨ ᱜᱚᱴᱟ ᱜᱮ ᱢᱟᱹᱡᱷᱤ, ᱢᱚᱬᱮ ᱦᱚᱲ, ᱯᱟᱨᱟᱱᱤᱠ, ᱜᱚᱰᱮᱛ ᱟᱹᱰᱤ ᱡᱳᱨ ᱠᱚ ᱥᱟᱨᱦᱟᱣ ᱟᱠᱟᱫ ᱠᱚᱣᱟ᱾ ᱡᱷᱚᱛᱚ ᱢᱚᱭᱩᱨᱵᱷᱚᱸᱡᱽ ᱥᱟᱨᱟ, ᱡᱟᱦᱟᱸ ᱨᱮᱜᱮ ᱪᱟᱹᱞᱩ ᱟᱠᱟᱱ, ᱥᱮᱴᱮᱨ ᱡᱚᱛᱚ ᱵᱞᱚᱠ ᱨᱮ, ᱢᱚᱭᱩᱨᱵᱷᱚᱸᱡᱽ ᱨᱮᱫᱚ 26ᱴᱤ ᱵᱞᱚᱠ, 26ᱴᱤ ᱵᱞᱚᱠ ᱨᱮ ᱡᱷᱚᱛᱚ ᱢᱟᱹᱡᱷᱤ ᱠᱚ ᱟᱹᱰᱤ ᱡᱳᱨ ᱠᱚ ᱥᱟᱨᱦᱟᱣ ᱟᱠᱟᱫ ᱠᱚᱣᱟ᱾ ᱱᱤᱛᱚᱜ ᱠᱚ ᱥᱟᱯᱲᱟᱣ ᱟᱠᱟᱱᱟ, 14 ᱢᱟᱦᱟ ᱠᱚ ᱦᱩᱭᱮᱱᱟ, ᱵᱷᱩᱵᱽᱱᱮᱥᱚᱨ ᱨᱟᱡᱽᱜᱟᱲ ᱠᱚ ᱪᱟᱞᱟᱜ ᱠᱟᱱᱟ᱾ ᱜᱤᱫᱽᱨᱟᱹ ᱠᱚ ᱟᱹᱜᱩ ᱠᱟᱛᱮ ᱠᱚ ᱦᱮᱡ ᱟᱠᱟᱱᱟ, ᱡᱚᱢ ᱧᱩ ᱴᱷᱤᱠᱟᱹᱬ ᱵᱟᱝᱟ, ᱮᱱ ᱨᱮᱦᱚᱸ ᱢᱟᱹᱡᱷᱤ ᱠᱚᱠᱚ ᱵᱮᱵᱚᱥᱛᱷᱟᱭᱟ ᱚᱠᱟ ᱡᱟᱭᱜᱟ ᱨᱮᱫᱚ, ᱱᱚᱝᱠᱟ ᱦᱩᱭ ᱟᱠᱟᱱᱟ᱾ ᱮᱠᱟᱞ ᱛᱮᱜᱮ, ᱮᱠᱟᱞ ᱛᱮᱜᱮ᱾ ᱮᱠᱟᱞ ᱛᱮᱜᱮ ᱜᱚᱢᱠᱮ, ᱮᱱᱠᱷᱟᱱ ᱥᱚᱨᱠᱟᱨ ᱱᱤᱛ ᱫᱷᱟᱹᱵᱤᱡ ᱛᱮ ᱪᱮᱫ ᱩᱱᱠᱩ ᱯᱟᱦᱴᱟ ᱠᱷᱚᱱ ᱡᱟᱦᱟᱱᱟᱜ ᱛᱮᱞᱟ ᱵᱟᱲᱟᱭ ᱧᱟᱢ ᱠᱟᱱᱟ ᱜᱚᱢᱠᱮ? ᱡᱚᱜᱽᱫᱤᱥ ᱢᱩᱨᱢᱩ ᱥᱟᱞᱟᱜ ᱠᱟᱱᱮᱠᱴ ᱵᱟᱭ ᱜᱟᱱᱚᱜ ᱠᱟᱱᱟ᱾ ᱱᱚᱝᱠᱟ 14 ᱢᱟᱦᱟ ᱦᱩᱭ ᱟᱠᱟᱱᱟ, ᱱᱩᱠᱩᱣᱟᱜ ᱨᱮᱞᱤ ᱛᱚᱸᱜᱮ ᱨᱮᱜᱮ ᱢᱮᱱᱟᱜ ᱠᱟᱫᱟ᱾ ᱟᱨᱦᱚᱸ ᱱᱩᱠᱩ ᱵᱷᱩᱵᱽᱱᱮᱥᱚᱨ ᱠᱚ ᱪᱟᱞᱟᱜ ᱞᱟᱹᱜᱤᱫ, ᱚᱸᱰᱮ ᱩᱱᱠᱩ ᱫᱟᱹᱵᱤ ᱥᱟᱠᱟᱢ ᱠᱚ, ᱪᱤᱴᱷᱤ ᱥᱟᱠᱟᱢ ᱠᱚ ᱚᱸᱰᱮ ᱠᱚ ᱡᱚᱢᱟᱭᱟᱠᱚ᱾ ᱚᱸᱰᱮ ᱡᱟᱦᱟᱸᱭ ᱥᱚᱨᱠᱟᱨ, ᱡᱟᱦᱟᱸᱭ ᱥᱤᱨᱟᱹ ᱢᱚᱱᱛᱨᱤ ᱢᱮᱱᱟᱜ ᱠᱟᱫᱮᱭᱟ, ᱩᱱᱤ ᱴᱷᱮᱱ ᱫᱟᱹᱵᱤ ᱥᱟᱠᱟᱢ ᱠᱚ ᱪᱟᱞᱟᱭᱟ ᱠᱚ᱾ ᱟᱨ ᱩᱱᱠᱩᱣᱟᱜ ᱡᱟᱦᱟᱸ ᱫᱟᱹᱵᱤ ᱢᱮᱱᱟᱜ ᱠᱟᱫᱟ, ᱩᱱᱠᱩᱣᱟᱜ ᱡᱟᱦᱟᱸ 3200 ᱴᱟᱠᱟ ᱥᱮᱞᱟᱨᱤ ᱢᱮᱱᱟᱜ ᱛᱟᱠᱚᱣᱟ, ᱚᱱᱠᱟ ᱚᱱᱟ ᱡᱟᱛᱮ ᱵᱟᱹᱲᱛᱤ ᱢᱟ, ᱚᱱᱟ ᱥᱟᱶᱛᱮ ᱩᱱᱠᱩ ᱠᱚ ᱨᱮᱜᱩᱞᱟᱨ ᱠᱚᱢᱟ᱾ ᱯᱚᱞᱚᱢᱮᱱ 26 ᱟᱨ 27 ᱱᱚᱵᱷᱮᱢᱵᱚᱨ ᱦᱤᱞᱳᱜ ᱵᱟᱨ ᱢᱟᱦᱟ ᱨᱮᱱᱟᱜ ᱟᱜᱼᱥᱟᱨ ᱛᱮᱲᱟᱝ ᱦᱮᱯᱨᱟᱣ ᱵᱷᱩᱵᱽᱱᱮᱥᱚᱨ ᱨᱮᱱᱟᱜ ᱫᱷᱚᱨᱢᱚ ᱵᱤᱦᱟᱨ ᱥᱚᱨᱚᱥᱣᱚᱛᱤ ᱥᱤᱥᱩ ᱵᱤᱫᱽᱫᱟ ᱢᱚᱱᱫᱤᱨ ᱰᱟᱹᱦᱤ ᱨᱮ 25th ᱟᱱᱟᱜ ᱥᱴᱮᱴ ᱞᱮᱵᱮᱞ ᱯᱨᱳᱜᱨᱟᱢ ᱦᱩᱭ ᱥᱟᱹᱛ ᱮᱱᱟ, ᱡᱟᱦᱟᱸ ᱫᱚ ᱩᱲᱤᱥᱥᱟ ᱯᱚᱱᱚᱛ ᱨᱮᱱᱟᱜ 30 ᱜᱚᱴᱟᱝ ᱡᱤᱞᱟ ᱠᱷᱚᱱ ᱜᱮ ᱵᱟᱪᱷᱱᱟᱣ ᱟᱠᱟᱱ ᱯᱟᱹᱴᱷᱩᱣᱟᱹ ᱜᱤᱫᱽᱨᱟᱹ ᱠᱚ ᱥᱮᱞᱮᱫ ᱞᱮᱱᱟ᱾ ᱵᱟᱰᱟᱭ ᱠᱟᱱᱟ ᱵᱟᱝᱢᱟ ᱚᱱᱟ ᱦᱮᱯᱨᱟᱣ ᱨᱮ ᱢᱚᱭᱩᱨᱵᱷᱚᱸᱡᱽ ᱡᱮᱞᱟ ᱴᱷᱟᱠᱩᱨᱢᱩᱱᱰᱟ ᱵᱚᱱᱚᱛ ᱨᱮᱱ ᱵᱟᱨᱭᱟ ᱯᱟᱹᱴᱷᱩᱣᱟᱹ ᱜᱤᱫᱽᱨᱟᱹ first prize gold medal, second prize silver medal ᱠᱤᱱ ᱟᱹᱜᱩ ᱟᱠᱟᱫᱟ᱾ ᱟᱫᱚᱨᱥᱚ ᱥᱠᱩᱞ 3 ᱛᱤᱧ ᱯᱟᱲᱦᱟᱣ ᱠᱟᱱᱟ᱾ ᱚᱸᱰᱮ ᱢᱚᱭᱩᱨᱵᱷᱚᱸᱡᱽ 3 ᱛᱮ ᱤᱧ ᱵᱷᱩᱵᱽᱱᱮᱥᱚᱨ ᱤᱱᱩᱝ ᱛᱤᱧ ᱥᱮᱱ ᱞᱮᱱᱟ ᱥᱴᱮᱴ ᱞᱮᱵᱮᱞ᱾ ᱚᱸᱰᱮ ᱤᱧ ᱥᱮᱠᱮᱱᱰ ᱥᱛᱷᱟᱱ ᱦᱟᱥᱚᱞ ᱠᱟᱛᱮ ᱤᱧ ᱦᱤᱡᱩᱜ ᱠᱟᱱᱟ᱾ ᱤᱱᱟᱹ ᱞᱟᱹᱜᱤᱫ ᱤᱧ ᱵᱩᱜᱤ ᱩᱛᱟᱹᱨ ᱟᱥᱟᱧ ᱛᱟᱦᱮᱱᱟ᱾ ᱚᱸᱰᱮ ᱤᱧᱟᱹᱜ ᱟᱭᱟᱨᱯᱟ ᱵᱷᱚᱵᱤᱥᱥᱚᱛ ᱤᱱᱠᱟᱹᱜᱮ ᱟᱭᱟᱨ ᱛᱤᱧ ᱟᱹᱰᱤ ᱮᱢ ᱛᱤᱧ ᱪᱮᱥᱴᱟᱭᱟ᱾ ᱱᱟᱢ ᱟᱢ ᱢᱟ ᱨᱟᱡᱽᱡᱚ ᱥᱛᱚᱨᱤᱭᱚ ᱨᱮ ᱨೌᱯᱭᱚ ᱯᱚᱫᱚᱠᱚᱢ ᱟᱹᱜᱩ ᱠᱮᱫᱟ, ᱟᱨᱦᱚᱸ ᱟᱭᱟᱨ ᱛᱮ ᱤᱱᱠᱟᱹ ᱜᱮ ᱡᱟᱹᱨᱤᱢ ᱫᱚᱦᱚᱭᱟ ᱠᱤ ᱜᱳᱞᱰ ᱠᱤ? ᱥᱩᱱᱟᱹᱭ ᱱᱟᱢᱮ ᱨᱮᱭᱟᱜ? ᱟᱧ ᱪᱮᱥᱴᱟᱭᱟᱹᱧ ᱪᱮᱫ ᱞᱮᱠᱟ ᱯᱷᱟᱥᱴ ᱤᱧ ᱦᱤᱡᱩᱜᱼᱟ᱾ ᱚᱠᱟ ᱠᱷᱮᱞ ᱯᱮ ᱥᱮᱱᱚᱜ ᱞᱮᱱᱟ? ᱵᱷᱩᱵᱚᱱᱮᱥᱚᱨ᱾ ᱪᱮᱫᱟᱜ ᱠᱷᱮᱞ ᱯᱮ ᱠᱷᱮᱞ? ᱟᱨᱪᱟᱨᱤ᱾ ᱛᱤᱱᱟᱹᱜ ᱟᱢ ᱡᱤᱢᱮᱱ ᱯᱨᱟᱭᱤᱡᱽ ᱮᱢ ᱟᱹᱜᱩ ᱠᱮᱫᱟ? ᱟᱧ ᱟᱯᱤ ᱜᱮᱧ ᱚᱞ ᱠᱟᱫᱟ᱾ ᱛᱤᱱᱟᱹᱜ ᱠᱚ ᱮᱢ ᱠᱮᱜᱼᱟ ᱯᱨᱟᱭᱤᱡᱽ ᱨᱮ ᱮᱱᱛᱮ? ᱮᱱᱮ ᱥᱳᱱᱟ ᱨᱮᱭᱟᱜ ᱯᱚᱫᱚᱠ ᱠᱚ ᱮᱢ ᱠᱮᱫᱟ᱾ ᱛᱤᱱᱟᱹᱜ ᱫᱤᱱ ᱦᱩᱭ ᱞᱮᱱᱟ? ᱢᱩᱥᱤᱝ ᱫᱤᱱ᱾ ᱵᱟᱨᱥᱤᱧ᱾ ᱥᱟᱱᱛᱟᱲ ᱥᱚᱢᱟᱡᱽ ᱨᱮᱱᱟᱜ ᱥᱮᱨᱣᱟ ᱨᱮ ᱢᱮᱱᱟᱜ ᱟᱠᱟᱫᱟ ᱥᱮᱨᱢᱟ ᱯᱤᱪᱷᱩ ᱵᱚᱸᱜᱟ ᱛᱟᱞᱟ ᱟᱠᱟᱱ ᱦᱚᱲ ᱠᱚᱣᱟᱜ ᱵᱟᱦᱟ ᱵᱚᱦᱮᱞ ᱠᱟᱹᱢᱤ ᱦᱚᱨᱟ᱾ ᱟᱨ ᱚᱱᱠᱟᱜᱮ ᱳᱭᱮᱥᱴ ᱵᱮᱝᱜᱚᱞ ᱡᱷᱟᱲᱜᱨᱟᱢ ᱜᱳᱯᱤᱵᱚᱞᱞᱚᱵᱷᱯᱩᱨ 1 ᱱᱚᱢᱵᱚᱨ ᱵᱞᱚᱠ ᱨᱮᱱᱟᱜ ᱥᱚᱵᱚᱨᱱᱚᱨᱮᱠᱷᱟ ᱛᱩᱯᱩᱱ ᱱᱟᱹᱭ ᱜᱷᱟᱴ ᱨᱮ ᱫᱟᱨᱟᱭ ᱠᱟᱱ ᱥᱮᱨᱢᱟ ᱨᱮ ᱟᱠᱷᱟᱱ ᱡᱟᱛᱨᱟ ᱞᱟᱥᱟᱲᱦᱮᱫ ᱛᱮ ᱡᱟᱝ ᱵᱟᱦᱟ ᱵᱚᱦᱮᱞ ᱠᱟᱹᱢᱤ ᱦᱚᱨᱟ ᱠᱚ ᱥᱟᱯᱲᱟᱣ ᱟᱠᱟᱫᱟ᱾ ᱟᱨ ᱚᱱᱟ ᱤᱫᱤ ᱠᱟᱛᱮ ᱜᱮ ᱠᱟᱹᱢᱤᱭᱟᱱ ᱥᱚᱦᱮᱫ ᱠᱚ ᱥᱮᱞᱮᱫ ᱥᱟᱶᱛᱮ ᱱᱟᱹᱭ ᱱᱟᱯᱟᱭ ᱥᱟᱹᱦᱤᱡ ᱥᱟᱹᱦᱤ ᱡᱩᱦᱤ ᱦᱩᱭᱩᱜᱼᱟ᱾ ᱚᱱᱟ ᱤᱫᱤ ᱠᱟᱛᱮ ᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱠᱟᱹᱢᱤᱭᱟᱱ ᱠᱚᱣᱟᱜ ᱢᱤᱫ ᱢᱟᱦᱟ ᱨᱮᱱᱟᱜ ᱜᱟᱯᱟᱞᱢᱟᱨᱟᱣ ᱫᱚᱦᱚ ᱞᱮᱫᱟ ᱠᱚ᱾ ᱟᱨ ᱚᱱᱟ ᱴᱷᱟᱶ ᱨᱮ ᱥᱮᱞᱮᱫ ᱠᱚ ᱛᱟᱦᱮᱸ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱵᱤᱞᱟᱹᱛ ᱢᱩᱞᱩᱠ ᱨᱮᱱ ᱯᱟᱨᱜᱟᱱᱟ ᱵᱟᱵᱟ ᱥᱟᱶᱛᱮ ᱥᱚᱢᱟᱡᱽ ᱥᱩᱥᱟᱹᱨᱤᱭᱟᱹ ᱠᱚ᱾ ᱛᱮᱦᱮᱧ ᱟᱞᱮ ᱥᱚᱵᱚᱨᱱᱟᱠᱷᱟ ᱡᱤᱞᱤᱧ ᱰᱟᱦᱟᱨ ᱛᱩᱯᱩ ᱱᱟᱹᱭ ᱜᱷᱟᱴ ᱚᱯᱷᱤᱥ ᱨᱮ ᱢᱤᱫ ᱫᱩᱯᱲᱩᱵ ᱦᱩᱭᱮᱱᱟ᱾ ᱟᱨ ᱱᱚᱣᱟ ᱫᱩᱯᱲᱩᱵ ᱨᱮ ᱵᱤᱞᱟᱹᱛ ᱢᱩᱞᱩᱠ ᱛᱟᱹᱨᱤ ᱨᱤᱱ ᱥᱟᱱᱟᱢ ᱢᱟᱹᱡᱷᱤ ᱵᱟᱵᱟ ᱛᱟᱹᱨᱤ ᱠᱷᱚᱱᱟᱜ ᱜᱮ ᱵᱟᱨ ᱦᱚᱲ ᱠᱟᱛᱮ ᱦᱚᱯᱚᱱ ᱢᱟᱹᱡᱷᱤ ᱦᱚᱯᱚᱱ ᱦᱟᱛᱟᱣ ᱥᱚᱦᱮᱫ ᱦᱩᱭᱩᱜᱚᱜ ᱠᱟᱱᱟ᱾ ᱥᱟᱶ ᱥᱟᱶᱛᱮ ᱛᱮᱦᱮᱧ 2023 ᱨᱮᱱᱟᱜ ᱡᱟᱦᱟᱸ ᱥᱟᱠᱨᱟᱛ ᱟᱠᱷᱟᱱ ᱨᱮᱱᱟᱜ ᱡᱟᱦᱟᱸ ᱠᱟᱹᱢᱤ ᱦᱚᱨᱟ ᱠᱟᱱᱟ, ᱱᱚᱣᱟ ᱠᱟᱹᱢᱤ ᱦᱚᱨᱟ ᱱᱟᱭᱛᱮ ᱱᱟᱯᱟᱭ ᱛᱮ ᱠᱟᱹᱢᱤᱜ ᱢᱟ, ᱱᱚᱣᱟ ᱠᱚ ᱩᱭᱦᱟᱹᱨ ᱫᱤᱥᱟᱹ ᱠᱟᱛᱮ ᱜᱮ ᱛᱮᱦᱮᱧ ᱱᱚᱰᱮᱱᱟᱜ ᱠᱟᱹᱢᱤ ᱦᱚᱨᱟ ᱵᱟᱠᱷᱨᱟ ᱛᱮᱜᱮ ᱫᱩᱯᱲᱩᱵ ᱞᱮ ᱥᱟᱨ ᱥᱟᱹᱜᱩᱱ ᱠᱮᱜᱼᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱫᱤᱥᱚᱢ ᱯᱷᱩᱨᱜᱟᱹᱞ ᱠᱟᱱ ᱨᱮᱦᱚᱸ ᱟᱹᱫᱤᱵᱟᱹᱥᱤ ᱴᱚᱞᱟ ᱠᱚᱨᱮᱱᱟᱜ ᱩᱛᱱᱟᱹᱣ ᱫᱚ ᱵᱟᱝ ᱦᱩᱭ ᱟᱠᱟᱱᱟ᱾ ᱟᱨ ᱚᱱᱠᱟᱜᱮ ᱢᱤᱫ ᱪᱤᱛᱟᱹᱨ ᱧᱮᱞ ᱟᱠᱟᱱᱟ ᱡᱷᱟᱲᱠᱷᱚᱸᱰ ᱤᱥᱴ ᱥᱤᱝᱵᱷᱩᱢ ᱡᱮᱞᱟ ᱢᱩᱥᱟᱵᱚᱱᱤ ᱵᱚᱱᱚᱛ ᱨᱮᱱᱟᱜ ᱠᱟᱠᱫᱟ ᱠᱷᱚᱱ ᱥᱩᱨᱭᱟᱵᱮᱲᱟ ᱫᱷᱟᱹᱵᱤᱡ, ᱡᱟᱦᱟᱸ ᱫᱚ ᱚᱱᱟ ᱴᱚᱴᱷᱟ ᱨᱮᱱᱟᱜ ᱰᱟᱦᱟᱨ ᱟᱹᱰᱤ ᱜᱮ ᱵᱟᱹᱲᱤᱡ ᱜᱮᱭᱟ᱾ ᱟᱨ ᱚᱱᱟ ᱠᱷᱟᱹᱛᱤᱨ ᱛᱮ ᱠᱚᱜᱰᱟ, ᱰᱷᱩᱢᱟ, ᱥᱩᱨᱭᱟᱵᱮᱲᱟ ᱮᱢᱟᱱ ᱮᱢᱟᱱ ᱟᱛᱳ ᱨᱮᱱ ᱦᱚᱲ ᱠᱚ ᱢᱩᱥᱟᱵᱚᱱᱤ ᱵᱚᱱᱚᱛ ᱛᱮ ᱪᱟᱞᱟᱣ ᱦᱤᱡᱩᱜ ᱛᱮ ᱟᱹᱰᱤ ᱮᱴᱠᱮᱴᱚᱬᱮ ᱦᱩᱭᱩᱜ ᱠᱟᱱ ᱛᱟᱠᱚᱣᱟ᱾ ᱚᱱᱟ ᱠᱷᱟᱹᱛᱤᱨ ᱜᱮ ᱛᱷᱟᱹᱱᱤᱛ ᱦᱚᱲ ᱠᱚᱣᱟᱜ ᱫᱟᱹᱵᱤ ᱩᱥᱟᱹᱨᱟ ᱥᱟᱺᱦᱤᱡ ᱥᱚᱨᱠᱟᱨ ᱯᱟᱦᱴᱟ ᱥᱮᱫ ᱠᱷᱚᱱ ᱰᱟᱦᱟᱨ ᱡᱩᱛᱨᱟᱹᱣ ᱦᱩᱭᱩᱜ ᱢᱟ᱾ ᱨᱩᱣᱟᱹ ᱨᱟᱵᱟᱝ ᱨᱮ ᱟᱞᱮ ᱦᱚᱨ ᱵᱮᱥ ᱴᱷᱤᱠ ᱵᱟᱹᱱᱩᱜ ᱛᱮ ᱟᱹᱰᱤ ᱞᱮ ᱠᱚᱥᱴᱚᱜ ᱠᱟᱱᱟ᱾ ᱟᱨ ᱰᱟᱠᱛᱚᱨ ᱚᱲᱟᱜ ᱨᱩᱣᱟᱹ ᱨᱟᱵᱟᱝ ᱦᱚᱲ ᱤᱫᱤ ᱞᱟᱹᱜᱤᱫ ᱜᱟᱹᱰᱤ ᱜᱷᱚᱲᱟ ᱦᱤᱡᱩᱜ ᱥᱮᱱᱚᱜ ᱟᱹᱰᱤ ᱠᱚᱥᱴᱚ ᱜᱮᱭᱟᱞᱮ᱾ ᱦᱳᱭ, ᱢᱚᱥᱟᱵᱚᱱᱤ ᱦᱚᱸᱞᱮ ᱤᱫᱤ ᱠᱚᱣᱟ, ᱟᱨ ᱵᱟᱠᱷᱟᱱ ᱫᱚ ᱚᱱᱮ ᱡᱚᱛᱤᱱᱰᱤ ᱠᱚᱨᱮ ᱰᱟᱠᱛᱚᱨ ᱢᱮᱱᱟᱜ ᱠᱚᱫᱚ, ᱚᱱᱛᱮ ᱠᱚ᱾ ᱟᱨ ᱪᱷᱳᱴᱟ ᱢᱳᱴᱟ ᱰᱟᱠᱛᱚᱨ ᱠᱚ᱾ ᱪᱷᱳᱴᱟ ᱢᱳᱴᱟ ᱰᱟᱠᱛᱚᱨ ᱠᱚ ᱟᱹᱛᱩ ᱟᱹᱛᱩ ᱠᱚᱨᱮ ᱢᱮᱱᱟᱜ ᱠᱚᱫᱚ᱾ ᱡᱷᱟᱲᱠᱷᱚᱸᱰ ᱤᱥᱴ ᱥᱤᱝᱵᱷᱩᱢ ᱡᱮᱞᱟ ᱜᱩᱨᱟᱵᱟᱸᱫᱟ ᱵᱞᱚᱠ ᱨᱮᱱᱟᱜ ᱪᱷᱳᱴᱟ ᱟᱥᱛᱤ ᱨᱮ 2 ᱢᱟᱦᱟ ᱨᱮᱱᱟᱜ ᱯᱷᱩᱴᱵᱚᱞ ᱠᱷᱮᱞ ᱦᱮᱯᱨᱟᱣ ᱪᱟᱞᱟᱜ ᱠᱟᱱᱟ, ᱡᱟᱦᱟᱸ ᱫᱚ ᱚᱱᱟ ᱨᱮᱱᱟᱜ ᱯᱳᱭᱞᱳ ᱢᱟᱦᱟ ᱛᱟᱦᱮᱸ ᱠᱟᱱᱟ᱾ ᱵᱟᱰᱟᱭ ᱠᱟᱱᱟ ᱵᱟᱝᱢᱟ ᱚᱱᱟ ᱠᱷᱮᱞ ᱨᱮ 16 ᱜᱚᱴᱟᱝ ᱴᱤᱢ ᱥᱮᱞᱮᱫ ᱠᱟᱱᱟ ᱠᱚ ᱟᱨ ᱥᱤᱨᱯᱟᱹ ᱞᱮᱠᱟᱛᱮ ᱢᱮᱱᱟᱜ ᱠᱟᱫᱟ ᱯᱳᱭᱞᱳ ᱫᱚ 25,000 ᱴᱟᱠᱟ, ᱚᱱᱟ ᱥᱟᱶᱛᱮ ᱴᱨᱚᱯᱷᱤ, ᱟᱨ ᱫᱚᱥᱟᱨ ᱫᱚ 15,000 ᱴᱟᱠᱟ, ᱚᱱᱟ ᱥᱟᱶᱛᱮ ᱦᱚᱸ ᱴᱨᱚᱯᱷᱤ᱾ ᱚᱱᱟ ᱠᱷᱮᱞᱳᱰ ᱫᱚ ᱜᱟᱯᱟ ᱢᱩᱪᱟᱹᱫᱚᱜᱼᱟ᱾ ᱵᱟᱲᱟᱭ ᱡᱚᱝ ᱠᱟᱛᱷᱟ ᱠᱟᱱᱟ, ᱚᱱᱟ ᱠᱷᱮᱞ ᱧᱮᱞ ᱞᱟᱹᱜᱤᱫ ᱩᱲᱤᱥᱥᱟ, ᱵᱮᱝᱜᱚᱞ, ᱡᱷᱟᱲᱠᱷᱚᱸᱰ ᱯᱚᱱᱚᱛ ᱠᱷᱚᱱ ᱟᱭᱢᱟ ᱦᱚᱲ ᱠᱚ ᱥᱚᱦᱚᱨ ᱥᱮᱴᱮᱨ ᱟᱠᱟᱱᱟ᱾ 26-27 ᱯᱨᱳᱜᱨᱟᱢ ᱱᱟᱦᱟᱜ ᱛᱟᱦᱮᱸ ᱠᱟᱱᱟ᱾ ᱟᱫᱚ 26-27 ᱰᱮᱴ ᱨᱮ ᱮᱴᱟᱜ ᱠᱚᱨᱮ ᱦᱚᱸ ᱱᱚᱝᱠᱟᱱ ᱥᱮᱬᱟ ᱥᱮᱬᱟ ᱯᱨᱳᱜᱨᱟᱢ ᱠᱚ ᱢᱮᱱᱟᱜᱼᱟ᱾ ᱮᱱᱠᱷᱟᱱ ᱡᱟᱦᱟᱸ ᱞᱮᱠᱟ ᱥᱮᱬᱟ ᱡᱟᱦᱟᱸᱭ ᱤᱭᱟᱹ ᱠᱚ ᱢᱮᱱᱟᱜ ᱠᱚᱣᱟ ᱱᱟᱦᱟᱜ, ᱱᱩᱠᱩ ᱴᱤᱢ ᱠᱚ ᱢᱮᱱᱟᱜ ᱠᱚᱣᱟ, ᱟᱫᱚ ᱩᱱᱠᱩ ᱠᱚ ᱞᱟᱹᱭᱟᱫ ᱞᱮᱭᱟ 26-27 ᱫᱚ ᱜᱚᱴᱟ ᱴᱩᱨᱱᱟᱢᱮᱱᱴ ᱢᱮᱱᱟᱜᱼᱟ, 26-27 ᱵᱟᱞᱮ ᱦᱮᱡ ᱫᱟᱲᱮᱭᱟᱜᱼᱟ᱾ ᱚᱱᱟᱛᱮ 28-29 ᱱᱚᱣᱟ ᱥᱤᱰᱤᱭᱩᱞ ᱫᱚᱞᱮ ᱵᱮᱱᱟᱣ ᱠᱮᱜᱼᱟ ᱞᱮ᱾ ᱟᱪᱪᱷᱟ, ᱱᱚᱣᱟ ᱫᱚ ᱦᱚᱞᱟ ᱠᱷᱚᱱᱟᱜ ᱱᱟᱦᱟᱜ ᱱᱚᱣᱟ ᱴᱩᱨᱱᱟᱢᱮᱱᱴ ᱫᱚ ᱮᱦᱚᱵ ᱟᱠᱟᱱᱟ ᱱᱟᱦᱟᱜ, ᱢᱟᱱᱮ ᱵᱟᱝᱟ, ᱛᱮᱦᱮᱧ ᱠᱷᱚᱱᱟᱜ ᱱᱟᱦᱟᱜ ᱮᱦᱚᱵ ᱟᱠᱟᱱᱟ᱾ ᱟᱨ ᱜᱟᱯᱟ ᱫᱷᱟᱹᱵᱤᱡ ᱦᱩᱭᱩᱜᱼᱟ, ᱜᱟᱯᱟ ᱫᱚ ᱱᱟᱦᱟᱜ ᱯᱷᱟᱭᱱᱟᱞ ᱠᱷᱮᱞ ᱠᱟᱱᱟ᱾ ᱟᱨ ᱯᱨᱟᱭᱤᱡᱽ ᱠᱚᱫᱚ ᱪᱮᱫ ᱞᱮᱠᱟ ᱢᱮᱱᱟᱜᱼᱟ? ᱯᱨᱟᱭᱤᱡᱽ ᱫᱚ, ᱯᱷᱟᱥᱴ ᱯᱨᱟᱭᱤᱡᱽ ᱫᱚ ᱱᱟᱦᱟᱜ ᱢᱮᱱᱟᱜᱼᱟ, 2.5 ᱞᱟᱠᱷ ᱢᱮᱱᱟᱜᱼᱟ, 1.5 ᱞᱟᱠᱷ ᱟᱨ 80, 80᱾ ᱯᱷᱟᱥᱴ ᱯᱨᱟᱭᱤᱡᱽ 2.5, ᱥᱮᱠᱮᱱᱰ 1.5 ᱞᱟᱠᱷ ᱟᱨ ᱛᱷᱟᱨᱰ ᱟᱨ ᱯᱷᱳᱨᱛᱷ ᱫᱚ 80, 80 ᱢᱮᱱᱟᱜᱼᱟ᱾ ᱥᱚᱝᱵᱤᱫᱷᱟᱱ ᱫᱤᱵᱚᱥ ᱨᱮᱱᱟᱜ ᱢᱤᱫ ᱠᱟᱹᱢᱤ ᱦᱚᱨᱟ ᱨᱮ ᱥᱮᱴᱮᱨ ᱞᱮᱱᱟᱭ ᱯᱨᱮᱥᱤᱰᱮᱱᱴ ᱫᱨᱚᱯᱚᱫᱤ ᱢᱩᱨᱢᱩ, ᱥᱩᱯᱨᱤᱢ ᱠᱳᱨᱴ ᱨᱮᱱ ᱪᱤᱯ ᱡᱟᱥᱴᱤᱥ ᱚᱯᱷ ᱤᱱᱰᱤᱭᱟ DY Chandrachud, ᱟᱹᱰᱤᱜᱟᱱ ᱡᱟᱡᱽ, ᱞᱚ ᱢᱤᱱᱤᱥᱴᱟᱨ᱾ ᱱᱚᱣᱟ ᱠᱟᱹᱢᱤ ᱦᱚᱨᱟ ᱢᱟᱹᱱᱤᱡ ᱫᱨᱚᱯᱚᱫᱤ ᱢᱩᱨᱢᱩ ᱡᱮᱞ ᱵᱟᱵᱚᱫ ᱱᱚᱝᱠᱟᱱ ᱠᱟᱛᱷᱟᱭ ᱞᱟᱹᱭ ᱠᱮᱫᱟ, ᱡᱟᱦᱟᱸᱛᱮ ᱚᱸᱰᱮ ᱥᱮᱴᱮᱨ ᱛᱟᱦᱮᱸ ᱠᱟᱱ ᱥᱟᱱᱟᱢ ᱦᱚᱲ ᱠᱚᱣᱟᱜ ᱢᱚᱱᱮ ᱨᱮ ᱚᱱᱟ ᱠᱟᱛᱷᱟ ᱵᱟᱥᱟᱭᱮᱱᱟ᱾ ᱥᱚᱝᱵᱤᱫᱷᱟᱱ ᱫᱤᱵᱚᱥ ᱨᱮᱭᱟᱜ ᱢᱤᱫ ᱠᱟᱹᱢᱤ ᱦᱚᱨᱟ ᱨᱮ ᱥᱮᱴᱮᱨ ᱞᱮᱱᱟᱭ ᱨᱟᱥᱴᱨᱚᱯᱚᱛᱤ ᱢᱟᱹᱱᱤᱡ ᱫᱨᱚᱯᱚᱫᱤ ᱢᱩᱨᱢᱩ ᱥᱟᱶᱛᱮ ᱥᱩᱯᱨᱤᱢ ᱠᱳᱨᱴ ᱨᱮᱱ CJI DY Chandrachud ᱥᱟᱶᱛᱮ ᱟᱨᱦᱚᱸ ᱟᱹᱰᱤ ᱜᱟᱱ ᱡᱚᱡᱽ ᱟᱨ ᱠᱟᱹᱱᱩᱱ ᱢᱚᱱᱛᱨᱤ᱾ ᱥᱚᱝᱵᱤᱫᱷᱟᱱ ᱫᱤᱵᱚᱥ ᱨᱮᱭᱟᱜ ᱱᱚᱣᱟ ᱠᱟᱹᱢᱤ ᱦᱚᱨᱟ ᱨᱮ ᱢᱟᱹᱱᱤᱡ ᱫᱨᱚᱯᱚᱫᱤ ᱢᱩᱨᱢᱩ ᱱᱚᱝᱠᱟᱱ ᱠᱟᱛᱷᱟᱭ ᱨᱚᱲ ᱠᱮᱫᱟᱭ, ᱡᱟᱦᱟᱸ ᱠᱟᱛᱷᱟ ᱟᱸᱡᱚᱢ ᱠᱟᱛᱮ ᱚᱸᱰᱮ ᱥᱮᱴᱮᱨ ᱛᱟᱦᱮᱸ ᱠᱟᱱ ᱜᱩᱱᱢᱟᱱ ᱦᱚᱲ ᱠᱚ ᱛᱷᱟᱭᱚ ᱠᱮᱫᱟ ᱠᱚ᱾ ᱩᱱᱤᱭᱟᱜ ᱱᱚᱣᱟ ᱫᱟᱢᱟᱱ ᱠᱟᱛᱷᱟ ᱟᱸᱡᱚᱢ ᱠᱟᱛᱮ ᱚᱸᱰᱮ ᱥᱮᱴᱮᱨ ᱛᱟᱦᱮᱸ ᱠᱟᱱ ᱥᱟᱱᱟᱢ ᱦᱚᱲ ᱠᱚ ᱱᱚᱣᱟ ᱵᱟᱝ ᱠᱚ ᱵᱷᱟᱹᱵᱤ ᱟᱠᱟᱫ ᱛᱟᱦᱮᱱᱟ ᱡᱮ ᱢᱟᱹᱱᱤᱡ ᱫᱨᱚᱯᱚᱫᱤ ᱢᱩᱨᱢᱩ ᱱᱚᱝᱠᱟᱱ ᱠᱟᱛᱷᱟᱭ ᱨᱚᱲᱟᱭ ᱢᱮᱱᱛᱮ᱾ ᱱᱚᱣᱟ ᱠᱟᱹᱢᱤ ᱦᱚᱨᱟ ᱦᱚᱛᱮᱡ ᱛᱮ ᱫᱨᱚᱯᱚᱫᱤ ᱢᱩᱨᱢᱩ ᱟᱡᱟᱜ ᱫᱟᱢᱟᱱ ᱠᱟᱛᱷᱟ ᱞᱟᱹᱭ ᱮᱛᱚᱦᱚᱵ ᱠᱮᱫᱟᱭ᱾ ᱯᱳᱭᱞᱳ ᱨᱮᱜᱮ ᱞᱟᱹᱭ ᱠᱮᱫᱟ ᱡᱮ ᱫᱤᱥᱚᱢ ᱨᱮ ᱱᱤᱛᱚᱜ ᱵᱟᱲᱟᱭᱚᱜ ᱠᱟᱱᱟ ᱡᱮ ᱟᱹᱰᱤ ᱜᱟᱱ ᱢᱟᱨᱟᱝ ᱢᱟᱨᱟᱝ ᱡᱮᱦᱮᱞ ᱠᱚ ᱵᱮᱱᱟᱜᱼᱟ᱾ ᱟᱫᱚ ᱡᱮᱦᱮᱞ ᱵᱮᱱᱟᱜᱼᱟ, ᱮᱸᱰᱮᱠᱷᱟᱱ ᱠᱩᱠᱞᱤ ᱱᱚᱣᱟ ᱨᱟᱠᱟᱵᱚᱜ ᱠᱟᱱᱟ ᱡᱮ ᱫᱤᱥᱚᱢ ᱨᱮ ᱩᱛᱱᱟᱹᱣ ᱨᱮᱭᱟᱜ ᱠᱟᱹᱢᱤ ᱫᱚ ᱚᱠᱟᱨᱮ? ᱥᱟᱶᱛᱮ ᱢᱟᱹᱱᱤᱡ ᱫᱨᱚᱯᱚᱫᱤ ᱢᱩᱨᱢᱩ ᱱᱚᱣᱟ ᱦᱚᱸ ᱞᱟᱹᱭ ᱠᱮᱫᱟ ᱡᱮ ᱤᱧᱟᱹᱜ ᱦᱤᱥᱟᱹᱵ ᱞᱮᱠᱟᱛᱮ ᱫᱤᱥᱚᱢ ᱨᱮ ᱡᱮᱞ ᱵᱚᱱᱫᱚ ᱞᱟᱹᱠᱛᱤ ᱠᱟᱱᱟ᱾ ᱤᱱᱟᱹ ᱢᱮᱱ ᱠᱟᱛᱮ ᱜᱮ ᱤᱧᱟᱹᱜ ᱠᱟᱛᱷᱟ ᱱᱚᱰᱮ ᱜᱤᱧ ᱢᱩᱪᱟᱹᱫᱮᱫ ᱠᱟᱱᱟ᱾ ᱟᱨ ᱱᱚᱣᱟ ᱢᱟᱲᱟᱝ ᱥᱮᱱᱟᱜ ᱡᱟᱦᱟᱸ ᱠᱟᱛᱷᱟ ᱢᱮᱱᱟᱜ ᱠᱟᱫᱟ, ᱚᱱᱟ ᱟᱯᱮ ᱛᱮᱜᱮ ᱵᱩᱡᱷᱟᱹᱣ ᱞᱟᱹᱠᱛᱤ ᱠᱟᱱ ᱛᱟᱯᱮᱭᱟ᱾ ᱪᱮᱫᱟᱜ ᱥᱮ ᱱᱚᱣᱟ ᱠᱷᱚᱱ ᱡᱟᱹᱥᱛᱤ ᱤᱧ ᱵᱟᱹᱧ ᱨᱚᱲ ᱫᱟᱲᱮᱭᱟᱜᱼᱟ, ᱪᱮᱫᱟᱜ ᱥᱮ ᱱᱚᱣᱟ ᱫᱤᱥᱚᱢ ᱨᱤᱱᱤᱡ ᱤᱧ ᱢᱤᱫᱴᱟᱝ ᱨᱟᱥᱴᱨᱚᱯᱚᱛᱤ ᱠᱟᱹᱱᱟᱹᱧ᱾ ᱨᱟᱥᱴᱨᱚᱯᱚᱛᱤ ᱢᱟᱹᱱᱤᱡ ᱫᱨᱚᱯᱚᱫᱤ ᱢᱩᱨᱢᱩ ᱢᱚᱱᱮ ᱫᱩᱠ ᱠᱟᱛᱮ ᱩᱱᱠᱩ ᱡᱚᱡᱽ ᱠᱚ ᱥᱟᱢᱟᱝ ᱨᱮ ᱞᱟᱹᱭ ᱠᱮᱫᱟ ᱡᱮ ᱡᱮᱦᱮᱞ ᱨᱮ ᱚᱱᱠᱟᱱ ᱚᱱᱠᱟᱱ ᱦᱚᱲ ᱱᱤᱛ ᱵᱚᱱᱫ ᱢᱮᱱᱟᱜ ᱠᱟᱜ ᱠᱚᱣᱟ, ᱡᱟᱦᱟᱸᱭ ᱠᱚ ᱪᱮᱛᱟᱱ ᱨᱮ ᱦᱩᱰᱤᱧ ᱦᱩᱰᱤᱧ ᱠᱮᱥ ᱮᱢ ᱠᱟᱛᱮ ᱡᱮᱦᱮᱞ ᱨᱮ ᱢᱮᱱᱟᱜ ᱠᱟᱜ ᱠᱚᱣᱟ᱾ ᱢᱮᱱᱫᱚ ᱢᱤᱫ ᱦᱚᱲ ᱟᱨ ᱢᱤᱫ ᱦᱚᱲ ᱡᱩᱫᱤ ᱛᱷᱟᱯᱟᱣ ᱠᱟᱫᱮᱭᱟᱭ, ᱮᱸᱰᱮᱠᱷᱟᱱ ᱚᱱᱟ ᱨᱮᱭᱟᱜ ᱥᱟᱹᱥᱛᱤ ᱧᱟᱢ ᱞᱟᱹᱜᱤᱫ ᱛᱮᱦᱚᱸ ᱱᱤᱛ ᱚᱱᱠᱟᱱ ᱦᱚᱲ ᱟᱹᱰᱤ ᱥᱮᱨᱢᱟ ᱠᱷᱚᱱᱟᱜ ᱡᱮᱦᱮᱞ ᱨᱮ ᱵᱚᱱᱫ ᱢᱮᱱᱟᱜ ᱠᱟᱜ ᱠᱚᱣᱟ᱾ ᱟᱨ ᱚᱱᱠᱟᱱ ᱦᱚᱲ ᱠᱚ ᱞᱟᱹᱜᱤᱫ ᱛᱮ ᱟᱯᱮ ᱩᱭᱦᱟᱹᱨ ᱞᱟᱹᱠᱛᱤ ᱠᱟᱱᱟ᱾ ᱪᱮᱫᱟᱜ ᱥᱮ ᱚᱱᱠᱟᱱ ᱦᱚᱲ ᱫᱚ ᱵᱟᱝ ᱟᱠᱚᱣᱟᱜ ᱚᱫᱷᱤᱠᱟᱨ ᱵᱟᱵᱚᱫ ᱛᱮᱠᱚ ᱵᱟᱲᱟᱭᱟ ᱟᱨ ᱵᱟᱝ ᱥᱚᱝᱵᱤᱫᱷᱟᱱ ᱨᱮᱭᱟᱜ ᱯᱨᱚᱥᱛᱟᱵᱚᱱᱟ, ᱵᱟᱝ ᱢᱳᱣᱞᱤᱠ ᱚᱫᱷᱤᱠᱟᱨ ᱟᱨ ᱵᱟᱝ ᱢᱳᱣᱞᱤᱠ ᱠᱚᱨᱛᱚᱵᱵᱚ᱾ ᱩᱱᱠᱩ ᱦᱚᱲ ᱵᱟᱵᱚᱫ ᱛᱮ ᱚᱠᱚᱭ ᱦᱚᱸ ᱵᱟᱝ ᱠᱚ ᱩᱭᱦᱟᱹᱨ ᱛᱟᱦᱮᱱᱟ᱾ ᱢᱮᱱᱠᱷᱟᱱ ᱡᱟᱦᱟᱸᱭ ᱡᱟᱦᱟᱸᱭ ᱦᱚᱲ ᱱᱤᱛᱚᱜ ᱡᱮᱦᱮᱞ ᱨᱮ ᱢᱮᱱᱟᱜ ᱠᱟᱜ ᱠᱚᱣᱟ, ᱩᱱᱠᱩ ᱨᱮᱱ ᱜᱷᱟᱨᱚᱸᱡᱽ ᱦᱚᱲ ᱩᱱᱠᱩ ᱵᱟᱧᱪᱟᱣ ᱠᱚ ᱞᱟᱹᱜᱤᱫ ᱛᱮ ᱟᱨ ᱵᱟᱝ ᱩᱱᱠᱩ ᱡᱮᱦᱮᱞ ᱠᱷᱚᱱ ᱩᱰᱩᱠ ᱠᱚ ᱞᱟᱹᱜᱤᱫ ᱛᱮ ᱥᱤᱧ ᱧᱤᱫᱟᱹ ᱠᱩᱨᱩᱢᱩᱴᱩ ᱨᱮ ᱢᱮᱱᱟᱜ ᱠᱟᱜ ᱠᱚᱣᱟ᱾ ᱩᱱᱠᱩ ᱜᱷᱟᱨᱚᱸᱡᱽ ᱨᱮᱱ ᱦᱚᱲ ᱱᱚᱣᱟ ᱵᱟᱠᱚ ᱩᱭᱦᱟᱹᱨᱮᱫ ᱠᱟᱱᱟ ᱡᱮ ᱟᱠᱚᱣᱟᱜ ᱚᱲᱟᱜ ᱟᱹᱠᱷᱨᱤᱧᱚᱜ ᱠᱟᱱᱟ ᱥᱮ ᱚᱲᱟᱜ ᱨᱮᱭᱟᱜ ᱥᱟᱱᱟᱢ ᱥᱟᱢᱟᱱ ᱟᱹᱠᱷᱨᱤᱧᱚᱜ ᱠᱟᱱᱟ᱾ ᱱᱚᱣᱟ ᱠᱚ ᱵᱟᱝ ᱩᱭᱦᱟᱹᱨ ᱠᱟᱛᱮ ᱟᱠᱚ ᱱᱤᱡᱮᱨᱮᱱ ᱜᱷᱟᱨᱚᱸᱡᱽ ᱦᱚᱲ ᱡᱮᱦᱮᱞ ᱠᱷᱚᱱᱟᱜ ᱩᱰᱩᱠ ᱞᱟᱹᱜᱤᱫ ᱛᱮ ᱠᱩᱨᱩᱢᱩᱴᱩ ᱨᱮᱠᱚ ᱪᱷᱩᱴᱟᱹᱣ ᱠᱚᱜ ᱠᱟᱱᱟ᱾ ᱱᱤᱛ ᱡᱟᱦᱟᱸ ᱫᱤᱥᱚᱢ ᱨᱮ ᱧᱮᱞ ᱧᱟᱢᱚᱜ ᱠᱟᱱᱟ ᱡᱮ ᱡᱟᱦᱟᱸᱭ ᱦᱚᱲᱟᱜ ᱡᱤᱣᱤ ᱢᱩᱪᱟᱹᱫ ᱠᱟᱫᱟᱭ, ᱚᱱᱠᱟᱱ ᱦᱚᱲ ᱱᱟᱯᱟᱭ ᱟᱛᱮ ᱵᱟᱦᱨᱮ ᱠᱚ ᱫᱟᱬᱟ ᱵᱟᱲᱟᱭ ᱠᱟᱱᱟ, ᱢᱮᱱᱠᱷᱟᱱ ᱡᱟᱦᱟᱸᱭ ᱥᱟᱫᱷᱟᱨᱚᱱ ᱦᱚᱲ ᱢᱮᱱᱟᱜ ᱠᱟᱜ ᱠᱚᱣᱟ, ᱡᱟᱦᱟᱸ ᱠᱟᱹᱭ ᱨᱮᱭᱟᱜ ᱚᱨᱛᱷ ᱵᱟᱭ ᱵᱟᱲᱟᱭᱟ, ᱚᱱᱠᱟᱱ ᱦᱚᱲ ᱱᱤᱛ ᱟᱹᱰᱤ ᱥᱮᱨᱢᱟ ᱠᱷᱚᱱᱟᱜ ᱡᱮᱦᱮᱞ ᱵᱷᱤᱛᱨᱤ ᱨᱮ ᱢᱮᱱᱟᱭ ᱠᱟᱫᱮᱭᱟ᱾ मैं जो, आप सब जानते हैं, मैं एक छोटी सी गांव से आई हूँ, जहाँ कोई भी ऐसी, मैं जब पैदा हुई थी, जो मिलनी थी 1958 में, वहाँ कोई भी ऐसे सुविधा नहीं थी। गांव के लोग, हम ये तीन लोगों को भगवान मानते थे, टीचर, डॉक्टर और लॉयर्स। टीचर को ओडिया में एक प्रोवर्ब कहते हैं, ଗୁରୁଙ୍କୁ ନ ମାନିବ ନର, ଗୁରୁ ହିଁ ସାକ୍ଷାତ ଈଶ୍ୱର। गुरु एक मनुष्य नहीं, ये साक्षात ईश्वर है। और डॉक्टर को भगवान मानते थे, क्योंकि वो जीवन दाता है। डॉक्टर और लॉयर्स के पास कितने टाइम लोग जाते हैं, जो अब परेशान में होते हैं, दुख में, परेशान में, जिंदगी या उनके पास जो भी हो, धन दौलत, जमीन, जो भी जायदाद देने के लिए तैयार हो जाते हैं कि हम लोग परेशान से थोड़ा पार करो। जो मैं एमएलए बनी, तो भाग्य से मुझे होम स्टैंडिंग कमेटी का चेयरमैन बनाया गया। मुझे पूरा राज्य में जितने भी प्रिजन, जितने भी जेल था, मुझे घूमने को मौका मिला। ऐसे नहीं कि मुझे भेजा गया, मैं जानना चाहती थी वहाँ लोग, कौन सी लोग, कौन लोग वहाँ होते हैं, क्या करते हैं, क्या खाते हैं, कैसे जीते हैं, कैसे कैसे परेशानी में, क्यों, क्या वो गुनाह किया, क्या क्राइम किया, क्यों यहाँ पड़े हैं। कोई 10 साल से, कोई 20 साल से, कोई 25 साल से, कोई 30 साल से जिंदगी वहाँ वो बिता रहे थे। उनके लिए कुछ करना चाहिए आप लोगों को, क्योंकि कौन लोग हैं जेल में, कौन लोग हैं? ना उनको फंडामेंटल राइट्स के बारे में पता है, ना उनको प्रियम्बल के बारे में पता है, ना फंडामेंटल ड्यूटी के बारे में पता है। थोड़ा बहुत कुछ कर दिया, किसी को थप्पड़ मार दिया। आप जानते हैं वहाँ के लोग थोड़ा खाने पीने में, दूसरा चीज़ खाने पीने में माहिर होते हैं, है ना? थोड़ा बहुत कुछ ऐसे कर दिया, किसी को थप्पड़ मार दिया, क्या क्या दफा लगा दिया जो लगाना नहीं चाहिए, लेकिन वो सब, क्योंकि आजकल ऐसे बहुत सारा होता है। तो ये सालों साल उनको छुड़ाते नहीं हैं। उसका कारण, जो भी बचा कुचा है ना घर पे, जमीन जायदाद, जो भी अपना यूटेंसिल, वो खत्म हो जाएगा, इसीलिए जाते नहीं। ᱥᱟᱶᱛᱮ ᱱᱚᱣᱟ ᱠᱟᱹᱢᱤ ᱦᱚᱨᱟ ᱨᱮ ᱨᱟᱥᱴᱨᱚᱯᱚᱛᱤ ᱢᱟᱹᱱᱤᱡ ᱫᱨᱚᱯᱚᱫᱤ ᱢᱩᱨᱢᱩ ᱞᱟᱹᱭ ᱠᱮᱫᱟ ᱡᱮ ᱯᱨᱚᱥᱛᱟᱵᱚᱱᱟ ᱟᱵᱚᱣᱟᱜ ᱥᱚᱝᱵᱤᱫᱷᱟᱱ ᱨᱮᱭᱟᱜ ᱵᱩᱱᱤᱭᱟᱹᱫ ᱫᱷᱤᱨᱤ ᱠᱟᱱᱟ ᱟᱨ ᱟᱵᱚᱣᱟᱜ ᱥᱚᱝᱵᱤᱫᱷᱟᱱ ᱨᱮᱭᱟᱜ ᱥᱚᱵ ᱠᱷᱚᱱ ᱥᱚᱨᱮᱥ ᱞᱳᱠᱛᱟᱱᱛᱨᱤᱠ ᱨᱮᱭᱟᱜ ᱯᱮᱭᱟ ᱠᱷᱟᱢ ᱠᱷᱩᱱᱴᱤ ᱵᱤᱫᱷᱟᱭᱤᱠᱟ, ᱠᱟᱨᱭᱚᱯᱟᱞᱤᱠᱟ ᱟᱨ ᱱᱭᱟᱭᱯᱟᱞᱤᱠᱟ ᱨᱮᱭᱟᱜ ᱞᱚᱠᱥᱢᱚᱱ ᱨᱮᱠᱷᱟ ᱠᱟᱱᱟ᱾ ᱟᱨ ᱥᱟᱱᱟᱢ ᱦᱚᱲ ᱱᱤᱡᱮᱨ ᱱᱤᱡᱮᱨ ᱦᱩᱫᱟᱹ ᱨᱮ ᱛᱟᱦᱮᱸ ᱠᱟᱛᱮ ᱥᱟᱱᱟᱢ ᱦᱚᱲᱟᱜ ᱢᱟᱱ ᱥᱚᱢᱢᱟᱱ ᱫᱚᱦᱚ ᱨᱮᱭᱟᱜ ᱠᱩᱨᱩᱢᱩᱴᱩ ᱨᱮᱵᱚᱱ ᱪᱷᱩᱴᱟᱹᱣ ᱠᱚᱜ ᱠᱟᱱᱟ᱾ ᱥᱟᱶ ᱥᱟᱶᱛᱮ ᱢᱟᱹᱱᱤᱡ ᱫᱨᱚᱯᱚᱫᱤ ᱢᱩᱨᱢᱩ ᱱᱚᱣᱟ ᱦᱚᱸ ᱞᱟᱹᱭ ᱠᱮᱫᱟ ᱡᱮ ᱥᱚᱝᱵᱤᱫᱷᱟᱱ ᱵᱮᱱᱟᱣ ᱨᱮ ᱜᱟᱱᱫᱷᱤᱡᱤ ᱢᱤᱫᱴᱟᱝ ᱥᱤᱯᱟᱦᱤ ᱞᱮᱠᱟᱭ ᱛᱟᱦᱮᱸ ᱠᱟᱱᱟ ᱟᱨ ᱩᱱᱤᱭᱟᱜ ᱩᱢᱩᱞ ᱥᱚᱝᱵᱤᱫᱷᱟᱱ ᱨᱮ ᱧᱮᱞ ᱧᱟᱢᱚᱜᱼᱟ ᱟᱨ ᱛᱤᱨᱞᱟᱹ ᱱᱮᱛᱟ ᱠᱚ ᱥᱚᱝᱵᱤᱫᱷᱟᱱ ᱨᱮᱭᱟᱜ ᱥᱚᱵᱷᱟ ᱨᱮ ᱢᱮᱢᱵᱟᱨ ᱵᱮᱱᱟᱣ ᱠᱟᱛᱮ ᱢᱟᱨᱟᱝ ᱟᱨ ᱟᱹᱰᱤ ᱥᱚᱨᱮᱥ ᱠᱟᱹᱢᱤ ᱠᱚᱨᱟᱣ ᱦᱩᱭ ᱟᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱧᱮᱞ ᱠᱮᱫᱟ ᱵᱚᱱ ᱱᱤᱛᱚᱜ ᱠᱷᱚᱵᱚᱨ ᱠᱚ᱾ ᱟᱨᱚ ᱡᱟᱹᱥᱛᱤ ᱠᱷᱚᱵᱚᱨ ᱠᱚ ᱵᱟᱲᱟᱭ ᱞᱟᱹᱜᱤᱫ ᱧᱮᱞ ᱞᱮᱠᱟ ᱜᱮ ᱛᱟᱦᱮᱱ ᱯᱮ ᱴᱨᱟᱭᱤᱵᱽ ᱴᱤᱵᱷᱤ᱾ ᱢᱟ ᱮᱱᱠᱷᱟᱱ ᱡᱚᱦᱟᱨ᱾